ᱡᱚᱦᱟᱨ ᱜᱮ ᱥᱟᱱᱟᱢ ᱠᱚᱜᱮ᱾ ᱛᱤᱦᱤᱧ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ, ᱱᱚᱝᱠᱟᱱ ᱢᱤᱫᱴᱮᱡ ᱥᱤᱝᱜᱟᱨ ᱥᱟᱝ ᱦᱟᱸᱜ ᱵᱚᱱ ᱧᱟᱯᱟᱢ ᱠᱟᱱᱟ, ᱡᱟᱦᱟᱸᱭ ᱫᱚ ᱟᱵᱚᱣᱟᱜ ᱥᱟᱱᱛᱟᱲᱤ ᱮᱞᱵᱟᱢ ᱤᱱᱰᱟᱥᱴᱨᱤ ᱫᱚᱭ ᱫᱩᱞ ᱫᱩᱞᱟᱹᱣ ᱟᱠᱟᱫᱟᱭ᱾ ᱯᱚᱥᱪᱤᱢ ᱵᱚᱨᱫᱷᱚᱢᱟᱱ ᱨᱮᱱ ᱠᱟᱱᱟᱭ ᱩᱱᱤ ᱫᱚ, ᱦᱤᱨᱟᱞᱟᱞ ᱜᱚᱢᱠᱮ ᱠᱚ ᱢᱮᱛᱟᱭ ᱠᱟᱱᱟ᱾ ᱛᱚ ᱱᱩᱭ ᱦᱤᱨᱟᱞᱟᱞ ᱜᱚᱢᱠᱮ ᱟᱭᱢᱟ ᱫᱤᱱ ᱠᱷᱚᱱᱟᱜ ᱮ ᱥᱮᱨᱮᱧ ᱮᱫᱟᱭ᱾ ᱥᱮᱨᱮᱧ ᱥᱮᱨᱮᱧ ᱛᱮ ᱟᱭᱢᱟ ᱥᱮᱨᱮᱧ ᱛᱟᱵ ᱟᱠᱟᱫᱟᱭ᱾ ᱛᱟᱵ ᱵᱚᱞᱛᱮ ᱜᱮᱞᱮ ᱱᱚᱝᱠᱟ ᱠᱟᱛᱷᱟ ᱠᱟᱱᱟ ᱠᱤ, ᱚᱱᱟ ᱠᱷᱚᱱᱟᱜ ᱦᱚᱸ ᱢᱚᱡᱽ ᱢᱚᱡᱽ ᱥᱮᱨᱮᱧ ᱮ ᱥᱮᱨᱮᱧ ᱟᱠᱟᱫᱟᱭ᱾ ᱞᱟᱦᱟ ᱛᱮᱫᱚ ᱥᱴᱮᱡᱽ ᱠᱚᱨᱮ ᱥᱮᱨᱮᱧᱮᱫ ᱛᱟᱦᱮᱸᱫ ᱮ, ᱛᱚ ᱱᱤᱛᱚᱜ ᱩᱱᱤᱭᱟᱜ ᱥᱮᱨᱮᱧ ᱥᱮ ᱩᱱᱤᱭᱟᱜ ᱠᱟᱹᱢᱤ ᱦᱚᱨᱟ ᱧᱮᱞ ᱧᱟᱢᱚᱜ ᱠᱟᱱᱟ, ᱚᱱᱟ ᱫᱚ ᱮᱠᱢᱟᱛᱨᱚ ᱦᱩᱭ ᱠᱟᱱᱟ ᱡᱟᱦᱟᱸᱭ ᱟᱵᱚᱨᱮᱱ ᱱᱩᱠᱩ ᱯᱨᱚᱰᱭᱩᱥᱟᱨ ᱜᱚᱢᱠᱮ ᱠᱚ ᱢᱮᱱᱟᱜ ᱠᱚᱣᱟ, ᱩᱱᱠᱩ ᱠᱚᱣᱟᱜ ᱠᱩᱨᱩᱢᱩᱴᱩ ᱛᱮ᱾ ᱛᱚᱵᱮ ᱩᱱᱤ ᱜᱚᱢᱠᱮ ᱫᱚ ᱩᱱᱟᱹᱜ ᱫᱤᱱ ᱫᱷᱚᱨᱮ ᱵᱟᱵᱚᱱ ᱧᱮᱞ ᱟᱠᱟᱫᱮᱭᱟ ᱵᱚᱱ, ᱥᱩᱫᱷᱩ ᱩᱱᱤᱭᱟᱜ ᱥᱮᱨᱮᱧ ᱜᱮᱵᱚᱱ ᱟᱸᱡᱚᱢ ᱟᱠᱟᱫᱟ᱾ ᱛᱤᱦᱤᱧ ᱨᱟᱹᱥᱠᱟᱹ ᱠᱟᱛᱷᱟ ᱠᱟᱱᱟ ᱡᱮ ᱟᱞᱮ ᱠᱚᱣᱟᱜ ᱱᱚᱣᱟ ᱡᱟᱦᱟᱸ ᱪᱮᱱᱮᱞ ᱢᱮᱱᱟᱜᱼᱟ, ᱤᱯᱤᱞ ᱤᱭᱩᱴᱤᱭᱩᱵᱽ ᱪᱮᱱᱮᱞ, ᱱᱚᱣᱟ ᱤᱭᱩᱴᱤᱭᱩᱵᱽ ᱪᱮᱱᱮᱞ ᱛᱮᱞᱮ ᱧᱮᱞ ᱦᱚᱪᱚ ᱯᱮᱭᱟ ᱥᱮ ᱧᱮᱞᱮᱭᱟᱵᱚᱱ ᱩᱱᱤ ᱜᱚᱢᱠᱮ, ᱟᱨ ᱨᱚᱯᱚᱲᱟᱵᱚᱱ ᱩᱱᱤ ᱜᱚᱢᱠᱮᱭᱟᱜ ᱠᱟᱛᱷᱟ ᱠᱚᱵᱚᱱ ᱵᱟᱲᱟᱭ ᱧᱟᱢᱟᱵᱚᱱ, ᱩᱱᱤ ᱪᱮᱫ ᱞᱮᱠᱟ ᱢᱮᱱᱟᱭᱟ, ᱥᱟᱶᱛᱮ ᱩᱱᱤ ᱪᱤᱠᱟᱹ ᱞᱮᱠᱟ ᱠᱟᱛᱮᱫ ᱱᱚᱣᱟ ᱥᱮᱨᱮᱧ ᱟᱠᱷᱲᱟ ᱠᱚᱨᱮ ᱮ ᱦᱮᱡ ᱫᱟᱲᱮᱭᱟᱫᱟᱭ ᱥᱮ ᱥᱮᱨᱮᱧ ᱮ ᱥᱮᱬᱟ ᱠᱮᱫᱟᱭ ᱪᱮᱫ ᱞᱮᱠᱟ ᱠᱟᱛᱮᱫ, ᱟᱨ ᱧᱟᱯᱟᱢ ᱨᱚᱯᱚᱲ ᱠᱟᱛᱮᱫ ᱜᱮ ᱩᱱᱤ ᱥᱟᱝ ᱵᱚᱱ ᱵᱟᱲᱟᱭᱟᱵᱚᱱ ᱪᱮᱫ ᱞᱮᱠᱟ ᱦᱟᱸᱜ ᱠᱟᱛᱷᱟ ᱠᱟᱱᱟ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱛᱟᱦᱚᱞᱮ ᱪᱮᱫ ᱞᱮᱠᱟ ᱢᱮᱱᱟᱜ ᱵᱤᱱᱟ? ᱮᱠᱷᱚᱱ ᱫᱚ ᱪᱟᱸᱫᱳ ᱵᱚᱸᱜᱟ ᱟᱥᱤᱨᱵᱟᱫᱽ ᱛᱮ ᱱᱟᱯᱟᱭ ᱜᱮ ᱢᱮᱱᱟᱜ ᱞᱤᱧᱟ᱾ ᱟᱵᱮᱱ ᱚᱠᱟ ᱞᱮᱠᱟ ᱢᱮᱱᱟᱜ ᱵᱮᱱᱟ? ᱟᱹᱞᱤᱧ ᱦᱚᱸ ᱢᱚᱡᱽ ᱜᱮ, ᱟᱵᱮᱱ ᱦᱚᱸ ᱢᱚᱡᱽ ᱜᱮ ᱛᱟᱦᱮᱱ ᱵᱮᱱ᱾ ᱟᱨ ᱛᱟᱦᱚᱞᱮ ᱚᱞ ᱵᱤᱞ ᱠᱚᱫᱚ ᱪᱮᱫ ᱞᱮᱠᱟ ᱪᱟᱞᱟᱜ ᱠᱟᱱᱟ? ᱚᱞ ᱵᱤᱞ ᱠᱚᱫᱚ ᱮᱠᱷᱚᱱ ᱫᱚ ᱠᱟᱹᱢᱤ ᱦᱚᱨᱟ ᱫᱚ ᱟᱹᱞᱤᱧ ᱫᱚ ᱪᱷᱩᱴᱟᱹᱣ ᱜᱮ ᱢᱮᱱᱟᱜ ᱞᱤᱧᱟ ᱥᱮᱨᱮᱧ ᱚᱞ ᱨᱮᱫᱚ, ᱟᱨ ᱥᱮᱨᱮᱧ ᱠᱚ ᱱᱟᱣᱟ ᱱᱟᱣᱟ ᱞᱤᱧ ᱨᱮᱠᱚᱨᱰᱤᱝ ᱤᱫᱤᱭᱮᱫ ᱜᱮᱭᱟ᱾ ᱟᱹᱰᱤ ᱩᱛᱟᱹᱨ ᱥᱮᱨᱮᱧ ᱨᱮᱠᱚᱨᱰᱤᱝ ᱠᱟᱛᱮ ᱢᱮᱱᱟᱜᱼᱟ, ᱥᱩᱫᱷᱩ ᱨᱤᱞᱤᱡᱽ ᱜᱮ ᱵᱟᱝ ᱦᱩᱭ ᱠᱟᱱᱟ᱾ ᱟᱪᱪᱷᱟ᱾ ᱟᱹᱰᱤ ᱩᱛᱟᱹᱨ ᱥᱮᱨᱮᱧ ᱫᱚ ᱢᱮᱱᱟᱜ ᱜᱮᱭᱟ ᱟᱨᱠᱤ᱾ ᱚ, ᱛᱟᱦᱚᱞᱮ ᱱᱟᱣᱟ ᱥᱮᱨᱮᱧ ᱠᱚᱫᱚ ᱡᱟᱦᱟᱱᱟᱜ ᱚᱱᱠᱟᱱᱟᱜ ᱢᱤᱫᱴᱮᱡ ᱜᱟᱱ ᱡᱩᱫᱤ ᱵᱮᱱ ᱞᱟᱹᱭ ᱟᱹᱞᱤᱧ ᱠᱷᱟᱡ ᱫᱚ, ᱡᱟᱦᱟᱸ ᱫᱚᱵᱮᱱ ᱨᱮᱠᱚᱨᱰᱤᱝ ᱠᱟᱫᱟ ᱵᱮᱱ ᱱᱤᱛᱚᱜ ᱦᱚᱸ? ᱦᱮᱸ, ᱥᱮᱨᱮᱧ ᱫᱚ ᱟᱹᱰᱤ ᱩᱛᱟᱹᱨ ᱥᱮᱨᱮᱧ, ᱢᱤᱱᱤᱢᱟᱢ 18-22 ᱴᱤ ᱥᱮᱨᱮᱧ ᱨᱮᱠᱚᱨᱰᱤᱝ ᱠᱟᱛᱮ ᱢᱮᱱᱟᱜ ᱛᱟᱹᱞᱤᱧᱟ᱾ ᱛᱚ ᱠᱤᱪᱷᱩ ᱠᱤᱪᱷᱩ ᱵᱟᱭᱡᱩ ᱡᱟᱦᱟᱸᱭ ᱢᱩᱨᱢᱩ ᱢᱮᱱᱟᱭ ᱛᱟᱵᱚᱱᱟ ᱟᱵᱚᱨᱮᱱ ᱢᱟᱞᱫᱟ ᱨᱮᱱ ᱦᱤᱨᱳ, ᱛᱚ ᱩᱱᱤ ᱜᱮ ᱠᱤᱪᱷᱩ ᱥᱮᱨᱮᱧ ᱮᱢ ᱦᱩᱭ ᱠᱟᱱᱟ ᱟᱨᱠᱤ᱾ ᱩᱱᱤ ᱨᱤᱞᱤᱡᱽ ᱛᱮ ᱮᱠᱷᱚᱱ ᱵᱟᱹᱠᱤ ᱜᱮ ᱛᱟᱭᱟ, ᱥᱩᱴᱤᱝ ᱠᱟᱹᱢᱤ ᱦᱚᱨᱟ ᱪᱟᱹᱞᱩᱜ ᱠᱟᱱᱟ ᱟᱨᱠᱤ ᱦᱟᱸᱜ ᱵᱷᱤᱛᱨᱤ ᱨᱮ᱾ ᱛᱟᱨᱯᱚᱨᱮ ᱱᱚᱝᱠᱟ ᱱᱟᱣᱟ ᱱᱟᱣᱟ ᱥᱮᱨᱮᱧ ᱟᱨᱦᱚᱸ ᱢᱮᱱᱟᱜ ᱜᱮᱭᱟ, ᱟᱸᱡᱚᱢ ᱵᱮᱱᱟᱞᱤᱧ ᱢᱤᱫ ᱵᱟᱨᱭᱟ᱾ ᱟᱹᱰᱤ ᱨᱟᱹᱥᱠᱟᱹ ᱵᱩᱡᱩᱜ ᱠᱟᱱᱟ᱾ ᱟᱵᱮᱱ ᱜᱮ ᱢᱚᱱᱮ ᱦᱩᱭᱩᱜ ᱠᱟᱱᱟ ᱱᱚᱣᱟ ᱞᱚᱠᱰᱟᱣᱩᱱ ᱨᱮᱫᱚ ᱟᱵᱮᱱ ᱜᱮ ᱚᱱᱠᱟᱱ ᱢᱤᱫ ᱦᱚᱲ ᱠᱟᱱᱟ ᱵᱮᱱ ᱡᱟᱦᱟᱸᱭ ᱫᱚᱵᱮᱱ ᱠᱟᱹᱢᱤ ᱤᱫᱤ ᱠᱟᱫᱟ ᱵᱮᱱ ᱨᱮᱜᱩᱞᱟᱨᱞᱤ᱾ ᱦᱮᱸ, ᱟᱹᱞᱤᱧ ᱯᱩᱨᱟᱹ ᱞᱚᱠᱰᱟᱣᱩᱱ ᱨᱮᱜᱮ ᱟᱹᱰᱤ ᱩᱛᱟᱹᱨ 8-10 ᱴᱤ ᱥᱮᱨᱮᱧ ᱞᱚᱠᱰᱟᱣᱩᱱ ᱨᱮᱜᱮ ᱞᱤᱧ ᱚᱞ ᱟᱠᱟᱫ ᱛᱟᱦᱮᱱᱟ᱾ ᱟᱪᱪᱷᱟ᱾ ᱞᱚᱠᱰᱟᱣᱩᱱ ᱨᱮᱜᱮ᱾ ᱛᱚ ᱚᱞ ᱠᱟᱜ ᱛᱟᱦᱮᱱᱟᱞᱤᱧ, ᱥᱩᱫᱷᱩ ᱚᱱᱟ ᱠᱳᱨᱳᱱᱟ ᱵᱷᱟᱭᱨᱟᱥ ᱦᱚᱛᱮᱡ ᱛᱮ ᱵᱟᱝ ᱠᱚ ᱛᱟᱜ ᱦᱚᱪᱚᱣᱟᱜ ᱠᱟᱱ ᱛᱟᱦᱮᱱᱟ ᱵᱚᱰᱟᱨ ᱠᱚᱨᱮ ᱦᱚᱸ᱾ ᱡᱷᱟᱲᱠᱷᱚᱸᱰ ᱫᱚ ᱱᱚᱰᱮ ᱠᱷᱚᱱ ᱫᱚ ᱥᱩᱨ ᱜᱮᱭᱟ ᱛᱚ᱾ ᱦᱳᱭ᱾ ᱛᱚ ᱯᱟᱯᱯᱩ ᱥᱴᱩᱰᱤᱭᱳ ᱪᱟᱞᱟᱣ ᱵᱟᱲᱟ ᱦᱩᱭᱩᱜ ᱠᱟᱱ ᱛᱟᱦᱮᱱᱟ, ᱠᱩᱢᱟᱨᱰᱩᱵᱤ᱾ ᱛᱚ ᱛᱚᱠᱷᱚᱱ ᱫᱚ ᱠᱳᱨᱳᱱᱟ ᱵᱷᱟᱭᱨᱟᱥ ᱨᱮ ᱵᱟᱝ ᱪᱟᱞᱟᱣ ᱦᱩᱭᱩᱜ ᱠᱟᱱ ᱛᱟᱦᱮᱱᱟ, ᱠᱤᱱᱛᱩ ᱥᱮᱨᱮᱧ ᱫᱚ ᱟᱹᱰᱤ ᱩᱛᱟᱹᱨ 8-10ᱴᱤ ᱥᱮᱨᱮᱧ ᱞᱤᱧ ᱞᱚᱠᱰᱟᱣᱩᱱ ᱨᱮᱜᱮ ᱞᱤᱧ ᱚᱞ ᱟᱠᱟᱫ ᱛᱟᱦᱮᱸ ᱠᱟᱱᱟ᱾ ᱟᱪᱪᱷᱟ, ᱥᱮᱨᱮᱧ ᱢᱟᱛᱚ ᱫᱚᱢᱮ ᱵᱮᱱ ᱚᱞ ᱮᱫᱟ ᱵᱮᱱ, ᱱᱤᱛᱚᱜ ᱦᱚᱸ ᱚᱱᱟ ᱫᱚᱞᱮ ᱧᱮᱞ ᱦᱚᱸᱞᱮ ᱧᱮᱞ ᱟᱠᱟᱫ ᱜᱮᱭᱟᱞᱮ ᱠᱤᱪᱷᱩ ᱥᱮᱨᱮᱧ ᱠᱚᱫᱚ᱾ ᱟᱫᱚ ᱠᱟᱹᱴᱤᱡ ᱪᱩᱞᱩᱝ ᱛᱟᱭᱚᱢ ᱥᱮᱫ ᱞᱤᱧ ᱦᱤᱡᱩᱜ ᱠᱟᱱᱟ᱾ ᱛᱟᱭᱚᱢ ᱥᱮᱫ ᱢᱟᱱᱮ ᱪᱮᱫ ᱞᱮᱠᱟ? ᱟᱵᱮᱱ ᱱᱚᱜᱼᱚᱭ ᱥᱮᱨᱮᱧ, ᱦᱮᱸ ᱥᱮ? ᱦᱮᱸ᱾ ᱥᱮᱨᱮᱧ ᱟᱹᱰᱤ ᱠᱚᱴᱷᱤᱱ ᱡᱤᱱᱤᱥ ᱠᱟᱱᱟ᱾ ᱡᱟᱦᱟᱸ ᱞᱮᱠᱟ ᱵᱚᱱ ᱧᱮᱞ ᱟᱠᱟᱫᱟ ᱵᱚᱱ, ᱰᱟᱠᱛᱟᱨ, ᱩᱠᱤᱞ, ᱢᱟᱪᱮᱫ ᱜᱚᱢᱠᱮ, ᱩᱱᱠᱩ ᱠᱚ ᱯᱟᱲᱦᱟᱜ ᱜᱮᱭᱟ ᱠᱚ ᱥᱮ ᱟᱨᱚ ᱪᱮᱛᱟᱱ ᱥᱮᱫ ᱠᱚ ᱥᱮᱱ ᱟᱠᱟᱱᱟ ᱠᱚ ᱫᱚᱢᱮ ᱠᱤᱪᱷᱩ, ᱚᱱᱟ ᱠᱚ ᱡᱟᱦᱟᱸ ᱛᱤᱱᱟᱹᱜ ᱠᱚᱴᱷᱤᱱᱟ, ᱚᱱᱟ ᱠᱷᱚᱱ ᱦᱚᱸ ᱯᱟᱞᱮᱫ ᱫᱚ ᱱᱚᱣᱟ ᱥᱮᱨᱮᱧ ᱫᱚ ᱟᱨᱚ ᱠᱚᱴᱷᱤᱱ ᱜᱮᱭᱟ᱾ ᱛᱚ ᱟᱵᱮᱱ ᱱᱚᱣᱟ ᱥᱮᱨᱮᱧ ᱨᱮ ᱪᱮᱫ ᱞᱮᱠᱟ ᱛᱮᱵᱮᱱ ᱦᱮᱡ ᱮᱱᱟ ᱵᱮᱱ? ᱥᱮᱨᱮᱧ ᱫᱚ ᱟᱹᱞᱤᱧ ᱫᱚ ᱢᱤᱫ ᱠᱟᱹᱴᱤᱡ ᱠᱷᱚᱱ ᱜᱮ, ᱟᱹᱞᱤᱧ ᱫᱚ ᱥᱮᱨᱮᱧ ᱨᱮᱱᱟᱜ ᱫᱚ ᱟᱹᱰᱤ, ᱢᱟᱱᱮ, ᱢᱚᱱᱮ ᱡᱤᱣᱤ ᱨᱮ ᱟᱹᱰᱤ ᱵᱷᱤᱡᱟᱹᱣ ᱛᱟᱦᱮᱸ ᱠᱟᱱ ᱛᱟᱹᱞᱤᱧᱟ᱾ ᱠᱟᱹᱴᱤᱡ ᱠᱷᱚᱱ ᱜᱮ ᱟᱹᱞᱤᱧ ᱥᱮᱨᱮᱧ ᱫᱚᱢᱮ ᱞᱤᱧ ᱠᱩᱥᱤᱭᱟᱜ ᱠᱟᱱ ᱛᱟᱦᱮᱸᱱ, ᱫᱩᱞᱟᱹᱲᱮᱫ ᱠᱟᱱ ᱛᱟᱦᱮᱸ ᱠᱟᱱᱟᱞᱤᱧ᱾ ᱟᱨ ᱠᱷᱟᱥ ᱠᱚᱨᱮ ᱫᱚ ᱪᱮᱫ, ᱥᱮᱨᱮᱧ ᱫᱚ ᱟᱨ ᱵᱮᱥᱤ ᱱᱚᱣᱟ ᱠᱷᱟᱹᱛᱤᱨ ᱛᱮ ᱟᱹᱞᱤᱧ ᱜᱟᱹᱦᱤᱨ ᱨᱮ ᱵᱚᱞᱚᱣᱟᱜ ᱞᱤᱧᱟᱹ ᱯᱟᱥᱮᱡ, ᱢᱟᱱᱮ, ᱟᱹᱞᱤᱧ ᱡᱚᱠᱷᱚᱱ ᱠᱟᱹᱴᱤᱡ ᱠᱟᱹᱴᱤᱡ ᱞᱤᱧ ᱛᱟᱦᱮᱱᱟ, ᱛᱚᱠᱷᱚᱱ ᱟᱹᱞᱤᱧᱟᱜ ᱵᱚᱭᱮᱥ, ᱮᱡᱽ ᱟᱹᱞᱤᱧᱟᱜ ᱢᱤᱱᱤᱢᱟᱢ 6-7 ᱥᱮᱨᱢᱟ ᱨᱮ ᱞᱤᱧ ᱦᱩᱭᱩᱜᱼᱟ᱾ ᱟᱪᱪᱷᱟ᱾ ᱛᱚᱠᱷᱚᱱ ᱨᱮ ᱟᱹᱞᱤᱧ ᱜᱚ ᱵᱟᱵᱟ ᱛᱟᱹᱠᱤᱱ ᱠᱟᱹᱴᱤᱡ ᱠᱤᱱ ᱠᱟᱹᱯᱷᱟᱹᱨᱤ ᱞᱮᱱᱟ ᱟᱨᱠᱤ᱾ ᱛᱚᱠᱷᱚᱱ ᱟᱹᱞᱤᱧ ᱵᱟᱵᱟᱭ ᱫᱟᱹᱲ ᱵᱟᱹᱜᱤᱭᱟᱫᱮ ᱛᱟᱦᱮᱱᱟ ᱟᱹᱞᱤᱧ ᱟᱭᱳ᱾ ᱢᱟᱱᱮ ᱵᱟᱵᱟᱭ ᱫᱟᱹᱲ ᱵᱟᱹᱜᱤᱭᱟᱫᱮ ᱛᱟᱦᱮᱱᱟ᱾ ᱚᱱᱠᱟ ᱯᱷᱮᱢᱮᱞᱤ ᱢᱚᱫᱽᱫᱷᱮ ᱨᱮ ᱦᱟᱞᱠᱟ ᱯᱷᱩᱞᱠᱟ ᱫᱚ ᱦᱩᱭᱩᱜ ᱛᱟᱦᱮᱱ ᱜᱮᱭᱟ ᱥᱟᱱᱟᱢ ᱦᱚᱲᱟᱜ᱾ ᱛᱚ ᱚᱱᱠᱟ ᱠᱟᱹᱴᱤᱡ ᱠᱤᱱ ᱠᱟᱹᱯᱷᱟᱹᱨᱤᱜ ᱠᱟᱱ ᱛᱟᱦᱮᱱᱟ, ᱛᱚ ᱢᱟᱢᱟ ᱚᱲᱟᱜ ᱛᱮ ᱪᱟᱞᱟᱣ ᱠᱟᱱ ᱛᱟᱦᱮᱱᱟ ᱟᱨᱠᱤ ᱟᱹᱞᱤᱧ ᱜᱚᱜᱚ ᱟᱭᱳ᱾ ᱟᱫᱚ ᱛᱚᱠᱷᱚᱱ ᱜᱮ ᱠᱩᱢᱟᱨ ᱥᱟᱱᱩ ᱛᱟᱠᱚᱣᱟᱜ ᱡᱟᱦᱟᱸ ᱥᱮᱨᱮᱧ, ᱛᱚᱠᱷᱚᱱ ᱟᱥᱤᱠᱤ ᱨᱮᱱᱟᱜ ᱥᱮᱨᱮᱧ ᱨᱤᱞᱤᱡᱽ ᱠᱟᱱ ᱛᱟᱦᱮᱱᱟ, ᱯᱷᱤᱞᱢ ᱱᱟᱣᱟ᱾ ᱛᱚ ᱟᱹᱞᱤᱧ ᱵᱟᱵᱟ ᱛᱚᱠᱷᱚᱱ ᱥᱮᱨᱮᱧ ᱟᱸᱡᱚᱢ ᱟᱹᱞᱤᱧ ᱠᱟᱱ ᱛᱟᱦᱮᱱᱟ ᱡᱮ ᱟᱵ ᱛᱮᱨᱮ ᱵᱤᱱ ᱡᱤ ᱞᱮᱝᱜᱮ ᱦᱟᱢ, ᱡᱟᱦᱟᱸ ᱠᱩᱢᱟᱨ ᱥᱟᱱᱩᱣᱟᱜ ᱱᱟᱣᱟ ᱥᱮᱨᱮᱧ ᱨᱤᱞᱤᱡᱽ ᱠᱟᱱ ᱛᱟᱦᱮᱱᱟ, ᱚᱱᱟ ᱥᱮᱨᱮᱧ ᱟᱹᱞᱤᱧ ᱟᱸᱡᱚᱢ ᱟᱹᱞᱤᱧ ᱠᱟᱱ ᱛᱟᱦᱮᱱᱟ᱾ ᱛᱚᱠᱷᱚᱱ ᱠᱷᱚᱱ ᱜᱮ ᱟᱹᱞᱤᱧ ᱥᱮᱨᱮᱧ ᱨᱮ ᱯᱩᱨᱟᱹ ᱠᱚᱲᱟᱢ ᱨᱮ ᱟᱨᱠᱤ, ᱤᱭᱟᱹ, ᱫᱤᱞ ᱟᱨ ᱫᱤᱢᱟᱜᱽ ᱨᱮᱞᱤᱧ ᱵᱟᱹᱭᱥᱟᱹᱣ ᱠᱟᱜ ᱛᱟᱦᱮᱱᱟ ᱥᱮᱨᱮᱧ᱾ ᱛᱚ ᱟᱹᱞᱤᱧ ᱵᱟᱵᱟ ᱥᱮᱨᱮᱧᱮᱫ ᱛᱟᱦᱮᱱᱟᱭ, ᱛᱚ ᱟᱹᱞᱤᱧ ᱞᱤᱧ ᱢᱮᱛᱟᱭ ᱠᱟᱱ ᱛᱟᱦᱮᱱᱟ, ᱢᱟ ᱵᱟᱵᱟ, ᱵᱚᱱᱫᱚᱭᱮᱫ ᱛᱟᱦᱮᱱᱟᱭ, ᱛᱚ ᱟᱨᱤᱧ ᱢᱮᱛᱟᱭ, ᱢᱟ ᱵᱟᱵᱟ, ᱥᱮᱨᱮᱧ ᱢᱮ᱾ ᱛᱚ ᱠᱟᱹᱴᱤᱡ ᱠᱷᱚᱱ ᱜᱮ ᱥᱮᱨᱮᱧ ᱨᱮᱱᱟᱜ ᱤᱪᱪᱷᱟᱹ ᱫᱚ ᱫᱚᱢᱮ ᱛᱟᱦᱮᱸ ᱠᱟᱱ ᱛᱟᱹᱞᱤᱧᱟ᱾ ᱟᱪᱪᱷᱟ, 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 ᱟᱪᱪᱷᱟ᱾ ᱚᱸᱰᱮ ᱠᱷᱚᱱ ᱜᱮ ᱟᱵᱮᱱᱟᱜ ᱥᱮᱨᱮᱧ ᱫᱚ ᱮᱛᱚᱦᱚᱵ ᱮᱱᱟ? ᱥᱮᱨᱮᱧ ᱫᱚ ᱚᱸᱰᱮ ᱠᱷᱚᱱ ᱜᱮ ᱮᱦᱚᱵ ᱮᱱᱟ᱾ ᱟᱨ ᱟᱹᱞᱤᱧ ᱵᱟᱵᱟ ᱥᱮᱨᱮᱧ ᱫᱚ ᱟᱹᱰᱤ ᱜᱮ ᱠᱩᱥᱤᱭᱟᱜᱼᱟᱭ᱾ ᱟᱹᱞᱤᱧ ᱨᱮᱱ ᱜᱚᱜᱚ, ᱩᱱᱤ ᱦᱚᱸ ᱵᱤᱥᱟᱞ ᱥᱤᱝᱜᱟᱨ ᱠᱟᱱ ᱜᱮᱭᱟ, ᱟᱹᱰᱤ ᱪᱤᱱᱛᱟᱹ ᱫᱷᱟᱨᱟᱭᱟ᱾ ᱩᱱᱤ ᱦᱚᱸ ᱢᱟᱱᱮ ᱥᱮᱨᱮᱧ ᱫᱚ ᱫᱚᱢᱮᱭ ᱫᱩᱞᱟᱹᱲᱟᱜᱼᱟ᱾ ᱟᱪᱪᱷᱟ, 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 ᱟᱪᱪᱷᱟ᱾ ᱚᱱᱮ ᱢᱤᱫ ᱫᱷᱟᱨᱮ ᱛᱮᱫᱚ ᱵᱮᱱ ᱞᱟᱹᱭ ᱫᱟᱲᱮᱭᱟᱜᱼᱟ, ᱟᱵᱮᱱ ᱚᱲᱟᱜ ᱠᱷᱚᱡ ᱜᱮ ᱢᱤᱫᱴᱮᱡ ᱥᱮᱨᱮᱧ ᱨᱮᱭᱟᱜ ᱡᱟᱦᱟᱸ, ᱢᱟᱱᱮ, ᱛᱚᱣᱟ ᱫᱟᱨᱮ ᱞᱮᱠᱟ᱾ ᱛᱚᱣᱟ ᱫᱟᱨᱮ ᱞᱮᱠᱟ᱾ ᱦᱮᱸ, ᱚᱱᱟ ᱫᱚ ᱚᱲᱟᱜ ᱠᱷᱚᱡ ᱜᱮ᱾ ᱦᱮᱸ᱾ ᱛᱟᱦᱞᱮ ᱟᱵᱮᱱ ᱡᱟᱦᱟᱸ ᱠᱚᱨᱮ ᱵᱮᱱ ᱥᱮᱬᱟ ᱟᱠᱟᱫᱟ ᱥᱮ ᱵᱟᱝ ᱥᱮᱨᱮᱧ? ᱦᱮᱸ, ᱠᱤᱪᱷᱩ ᱫᱤᱱ ᱟᱹᱞᱤᱧ ᱞᱤᱧ ᱠᱞᱟᱥᱤᱠᱮᱞ ᱞᱮᱫᱟ᱾ ᱟᱪᱪᱷᱟ᱾ ᱟᱹᱞᱤᱧ ᱨᱮᱱ ᱢᱤᱫᱴᱮᱱ ᱢᱟᱥᱴᱟᱨ ᱛᱟᱦᱮᱸ ᱠᱟᱱᱟᱭ᱾ ᱵᱚᱸᱜᱟ ᱛᱟᱞᱟᱭᱮᱱᱟᱭ ᱱᱤᱛᱚᱜ ᱫᱚ᱾ ᱛᱚ ᱩᱱᱤ ᱴᱷᱮᱱ ᱠᱤᱪᱷᱩ ᱠᱤᱪᱷᱩ ᱛᱷᱟᱴ ᱠᱚᱞᱤᱧ ᱪᱮᱫ ᱞᱮᱫᱟ, ᱥᱟᱨᱮ ᱜᱟᱢᱟ ᱯᱟ, ᱡᱮᱢᱚᱱ ᱠᱤ ᱦᱩᱭᱱᱟ ᱵᱷᱳᱭᱨᱚᱵ ᱛᱷᱟᱴ, ᱯᱩᱨᱱᱤᱢᱟ ᱛᱷᱟᱴ, ᱛᱟᱨᱯᱚᱨᱮ ᱵᱤᱞᱟᱵᱚᱞ ᱛᱷᱟᱴ, ᱟᱨᱦᱚᱸ ᱱᱚᱝᱠᱟ ᱟᱹᱰᱤ ᱩᱛᱟᱹᱨ ᱛᱷᱟᱴ ᱞᱤᱧ ᱪᱮᱫ ᱞᱮᱫᱟ᱾ 1.5 ᱵᱚᱪᱷᱚᱨ ᱞᱮᱠᱟ ᱟᱹᱞᱤᱧ ᱞᱤᱧ ᱠᱞᱟᱥᱤᱠᱮᱞ ᱞᱮᱱᱟ᱾ ᱛᱟᱦᱞᱮ ᱟᱭᱢᱟ ᱫᱤᱱ ᱜᱮᱵᱮᱱ ᱠᱞᱟᱥᱤᱠᱮᱞ ᱨᱮᱭᱟᱜ ᱵᱮᱱ ᱠᱞᱟᱥ ᱟᱠᱟᱫᱟ ᱵᱮᱱ᱾ ᱟᱪᱪᱷᱟ, ᱚᱱᱟ ᱜᱟᱞᱢᱟᱨᱟᱣ ᱠᱚᱞᱤᱧ ᱟᱸᱡᱚᱢ ᱵᱟᱲᱟ ᱟᱠᱟᱫᱟ᱾ ᱟᱪᱪᱷᱟ᱾ ᱟᱵᱮᱱᱟᱜ ᱡᱚᱠᱷᱚᱱ ᱵᱮᱱ ᱨᱤᱦᱟᱨᱥᱮᱞ ᱮᱫ ᱛᱟᱦᱮᱸᱫ, ᱨᱤᱦᱟᱨᱥᱮᱞ ᱢᱟᱱᱮ ᱵᱮᱱ ᱵᱩᱡᱮᱫ ᱜᱮᱭᱟ ᱦᱚᱭᱛᱚ, ᱚᱱᱟ ᱰᱟᱝᱨᱤ ᱜᱩᱯᱤ ᱨᱮᱭᱟᱝ ᱢᱤᱫᱴᱮᱡ ᱵᱮᱯᱟᱨ ᱛᱟᱦᱮᱸ ᱠᱟᱱᱟ᱾ ᱟᱪᱪᱷᱟ, ᱚᱱᱟ ᱴᱷᱤᱠ, ᱴᱷᱤᱠ᱾ ᱚᱠᱟ ᱞᱮᱠᱟ ᱞᱤᱧ ᱟᱸᱡᱚᱢ ᱵᱟᱲᱟ ᱟᱠᱟᱫᱟᱞᱤᱧ᱾ ᱟᱫᱚ ᱡᱩᱫᱤ ᱥᱟᱱᱟᱢ ᱦᱚᱲ ᱴᱷᱮᱡ ᱚᱱᱟ ᱠᱟᱛᱷᱟ ᱵᱟᱨᱭᱟ ᱜᱟᱱ ᱵᱮᱱ ᱞᱟᱹᱭ ᱟᱵᱮᱱ ᱛᱚ ᱟᱹᱰᱤ ᱨᱟᱹᱥᱠᱟᱹ ᱜᱮᱞᱤᱧ ᱵᱩᱡᱟᱞᱤᱧ᱾ ᱦᱮᱸ, ᱟᱹᱞᱤᱧ ᱞᱟᱹᱭᱟᱞᱤᱧ᱾ ᱟᱹᱞᱤᱧ ᱫᱚ ᱦᱩᱭᱩᱜ ᱠᱟᱱᱟ ᱪᱮᱫ, ᱠᱟᱹᱴᱤᱡ ᱠᱷᱚᱱ ᱢᱟ ᱤᱪᱪᱷᱟᱹ ᱢᱟ ᱛᱟᱦᱮᱸ ᱠᱟᱱ ᱜᱮ, ᱛᱟᱨᱯᱚᱨᱮ ᱟᱞᱮᱭᱟᱜ ᱡᱟᱦᱟᱸ ᱯᱚᱨᱤᱵᱟᱨᱤᱠ ᱵᱮᱠᱜᱨᱟᱣᱩᱱᱰ ᱡᱟᱦᱟᱸ ᱠᱟᱱ ᱛᱟᱞᱮᱭᱟ, ᱴᱟᱠᱟ ᱯᱚᱭᱥᱟ ᱛᱮᱫᱚ ᱩᱱᱟᱹᱜ ᱫᱚ ᱵᱟᱝᱞᱮ ᱠᱤᱥᱟᱹᱲᱟ, ᱢᱟᱱᱮ ᱢᱚᱴᱟᱢᱩᱴᱤ ᱞᱮᱵᱮᱞ ᱨᱮᱱ ᱦᱚᱲ ᱠᱟᱱᱟᱞᱮ᱾ ᱪᱟᱥᱵᱟᱥ ᱛᱮ ᱡᱟᱭᱜᱟ ᱡᱚᱢᱤ ᱛᱮᱫᱚ ᱵᱟᱝᱞᱮ ᱠᱚᱢᱟ, ᱵᱷᱟᱜᱮ ᱜᱮ ᱦᱮᱱᱟᱜ ᱛᱟᱞᱮᱭᱟ᱾ ᱪᱟᱥ ᱞᱮᱠᱷᱟᱱ ᱞᱮ ᱟᱹᱰᱤ ᱫᱤᱱ ᱞᱮ ᱡᱚᱢᱟ᱾ ᱢᱤᱫ ᱥᱮᱨᱢᱟ ᱞᱮ ᱪᱟᱥ ᱞᱮᱠᱷᱟᱱ 1.5-2 ᱥᱮᱨᱢᱟ ᱞᱮ ᱡᱚᱢᱟ᱾ ᱦᱳᱭ, ᱩᱱᱟᱹᱜ ᱜᱟᱱ ᱢᱮᱱᱟᱜᱼᱟ᱾ ᱪᱟᱥ ᱢᱮᱱᱟᱜ ᱛᱟᱞᱮᱭᱟ᱾ ᱟᱪᱪᱷᱟ᱾ ᱦᱮᱸ᱾ ᱛᱚ ᱟᱹᱞᱤᱧ ᱫᱚ ᱠᱟᱹᱴᱤᱡ ᱠᱷᱚᱡ ᱜᱮ ᱱᱟᱦᱮᱞ ᱞᱤᱧ ᱥᱤ ᱟᱠᱟᱫᱟ, ᱥᱟᱹᱨᱤ ᱠᱟᱛᱷᱟ ᱞᱤᱧ ᱢᱮᱱᱟ, ᱟᱵᱮᱱᱟᱜ ᱪᱮᱱᱮᱞ ᱢᱟᱫᱽᱫᱷᱚᱢ ᱛᱮ᱾ ᱟᱹᱞᱤᱧᱟᱜ ᱡᱚᱠᱷᱚᱱ ᱮᱡᱽ ᱛᱟᱦᱮᱸ ᱛᱟᱹᱞᱤᱧᱟ 12 ᱵᱚᱪᱷᱚᱨ ᱞᱮᱠᱟ, 12-13 ᱵᱚᱪᱷᱚᱨ ᱨᱮᱱ ᱡᱚᱠᱷᱚᱱ ᱠᱚᱲᱟ ᱞᱤᱧ ᱦᱩᱭ ᱞᱮᱱᱟ, ᱤᱱ ᱛᱚᱠᱷᱚᱱ ᱠᱷᱚᱱ ᱜᱮ ᱟᱹᱞᱤᱧ ᱱᱟᱦᱮᱞ ᱞᱤᱧ ᱥᱤᱭᱮᱫ ᱛᱟᱦᱮᱱᱟ᱾ ᱟᱨ ᱱᱟᱦᱮᱞ ᱦᱚᱸᱞᱤᱧ ᱥᱤᱭᱮᱫ ᱛᱟᱦᱮᱱᱟ᱾ ᱟᱨ ᱱᱟᱦᱮᱞ ᱥᱤ ᱥᱤ ᱛᱮ ᱟᱹᱞᱤᱧ ᱥᱮᱨᱮᱧ ᱦᱚᱸᱞᱤᱧ ᱥᱮᱨᱮᱧᱮᱫ ᱛᱟᱦᱮᱱᱟ᱾ ᱠᱩᱢᱟᱨ ᱥᱟᱱᱩ ᱛᱟᱠᱚᱣᱟᱜ ᱡᱟᱦᱟᱸ ᱥᱮᱨᱮᱧ ᱠᱚ, ᱚᱵᱷᱤᱡᱤᱛ, ᱩᱫᱤᱛ ᱱᱟᱨᱟᱭᱚᱱ, ᱟᱹᱞᱤᱧ ᱱᱩᱠᱩ ᱥᱤᱝᱜᱟᱨ ᱞᱤᱧ ᱯᱷᱳᱞᱳᱭᱮᱫ ᱠᱚ ᱛᱟᱦᱮᱱᱟ᱾ ᱛᱟᱨᱯᱚᱨᱮ ᱟᱵᱚᱨᱮᱱ ᱥᱤᱝᱜᱟᱨ ᱠᱚ ᱛᱚᱠᱷᱚᱱ ᱠᱚ ᱛᱟᱦᱮᱸ ᱠᱟᱱᱟ ᱥᱟᱣᱟᱱ, ᱡᱚᱫᱩᱱᱟᱛᱷ, ᱦᱮᱸ, ᱜᱤᱛᱟ ᱵᱟᱥᱠᱮ, ᱱᱩᱜᱼᱩ ᱱᱩᱠᱩ ᱠᱚ ᱥᱤᱝᱜᱟᱨ ᱛᱚᱠᱷᱚᱱ ᱢᱤᱫ ᱥᱚᱢᱚᱭ ᱯᱷᱮᱢᱟᱥ ᱥᱤᱝᱜᱟᱨ ᱠᱚ ᱛᱟᱦᱮᱸ ᱠᱟᱱᱟ᱾ ᱟᱹᱞᱤᱧ ᱛᱚᱠᱷᱚᱱ 12-14 ᱵᱚᱪᱷᱚᱨ ᱨᱮᱱ ᱡᱚᱠᱷᱚᱱ ᱠᱚᱲᱟ ᱞᱤᱧ ᱛᱟᱦᱮᱱᱟ, ᱛᱚᱠᱷᱚᱱ ᱱᱩᱠᱩ ᱠᱚ ᱟᱭ ᱜᱳ ᱪᱟᱢᱯᱟ ᱵᱟᱦᱟ, ᱵᱩᱨᱩ ᱨᱮ ᱫᱷᱟᱨᱮ ᱨᱮᱢ ᱵᱟᱦᱟ ᱟᱠᱟᱱ ᱟᱹᱰᱤᱢ ᱡᱤᱭᱟᱹᱲᱟ, ᱱᱚᱜᱼᱚ ᱱᱤᱭᱟᱹ ᱠᱚ ᱥᱮᱨᱮᱧ ᱟᱹᱰᱤ ᱦᱤᱴ ᱥᱮᱨᱮᱧ᱾ ᱟᱹᱰᱤ ᱦᱤᱴ ᱥᱮᱨᱮᱧ ᱛᱟᱦᱮᱸ ᱠᱟᱱᱟ ᱱᱤᱭᱟᱹ ᱠᱚ ᱥᱮᱨᱮᱧ᱾ ᱛᱟᱨᱯᱚᱨᱮ ᱦᱟᱨᱟ ᱛᱚᱨᱟ ᱡᱩᱣᱟᱹᱱ ᱡᱤᱣᱤ ᱨᱮ, ᱱᱚᱜᱼᱚ ᱱᱤᱭᱟᱹ ᱠᱚ ᱥᱮᱨᱮᱧ ᱟᱹᱰᱤ ᱦᱤᱴ ᱥᱮᱨᱮᱧ ᱛᱟᱦᱮᱸ ᱠᱟᱱᱟ᱾ ᱛᱚ ᱱᱚᱣᱟ ᱠᱚ ᱥᱮᱨᱮᱧ ᱞᱮ ᱟᱸᱡᱚᱢᱮᱫ ᱛᱟᱦᱮᱱᱟ᱾ ᱟᱨ ᱟᱹᱞᱤᱧ ᱦᱚᱸ ᱛᱚᱠᱷᱚᱱ ᱠᱷᱚᱱ ᱜᱮ ᱥᱮᱨᱮᱧ ᱞᱤᱧ ᱥᱮᱨᱮᱧᱮᱫ ᱛᱟᱦᱮᱱᱟ᱾ ᱱᱚᱛᱮ ᱞᱤᱧ ᱥᱮᱨᱮᱧᱮᱫ ᱛᱟᱦᱮᱱᱟ, ᱱᱚᱛᱮ ᱱᱟᱦᱮᱞ ᱦᱚᱸ ᱫᱷᱟᱹᱨ ᱫᱷᱩᱨ ᱞᱤᱧ ᱢᱮᱱᱮᱫ ᱛᱟᱦᱮᱱᱟ, ᱪᱚᱞ ᱥᱤᱫᱷᱟ ᱛᱚ ᱦᱟᱵᱲᱮ, ᱱᱚᱜᱼᱚ ᱱᱚᱝᱠᱟᱱᱟᱜ ᱟᱨᱠᱤ᱾ ᱟᱪᱪᱷᱟ᱾ ᱯᱚᱡᱤᱥᱚᱱ᱾ ᱚᱱᱟ ᱠᱚᱫᱚ ᱢᱤᱫᱴᱮᱱ ᱛᱟᱞ ᱛᱟᱦᱮᱸ ᱠᱟᱱ ᱛᱟᱵᱮᱱᱟ ᱥᱮ ᱪᱮᱫ? ᱛᱟᱞ ᱛᱟᱦᱮᱸ ᱠᱟᱱ ᱛᱟᱹᱞᱤᱧᱟ᱾ ᱟᱨ ᱯᱟᱥᱮ ᱨᱮ, ᱟᱹᱞᱤᱧ ᱯᱟᱥᱮ ᱨᱮ ᱳᱭ 50 ᱯᱷᱩᱴ ᱯᱷᱟᱨᱟᱠ ᱨᱮ ᱟᱨᱦᱚᱸ ᱮᱴᱟᱜ ᱦᱚᱲ ᱠᱚ ᱥᱮᱨᱮᱧᱮᱫ ᱛᱟᱦᱮᱱᱟ, ᱥᱤᱭᱮᱫ ᱛᱟᱦᱮᱱᱟ ᱠᱚ ᱱᱟᱦᱮᱞ᱾ ᱛᱚ ᱩᱱᱠᱩ ᱠᱚ ᱧᱮᱞ ᱞᱤᱧᱟ ᱟᱨ ᱠᱚ ᱵᱮᱸᱜᱮᱫ ᱞᱤᱧᱟ ᱡᱮ ᱱᱩᱭ ᱠᱚᱲᱟ ᱫᱚ ᱵᱤᱥᱟᱞ ᱫᱚ ᱥᱤ ᱦᱚᱸᱭ ᱥᱤᱭᱮᱫᱟ ᱟᱨ ᱥᱮᱨᱮᱧ ᱦᱚᱸᱭ ᱥᱮᱨᱮᱧ ᱮᱫᱟ, ᱢᱟᱱᱮ ᱵᱤᱥᱟᱞ ᱵᱮᱯᱟᱨ ᱟᱨᱠᱤ᱾ ᱵᱤᱥᱟᱞ ᱵᱮᱯᱟᱨ ᱵᱟᱝ? ᱵᱤᱥᱟᱞ ᱵᱮᱯᱟᱨ᱾ ᱦᱮᱸ᱾ ᱟᱫᱚ ᱪᱮᱫ ᱞᱮᱠᱟ, ᱚᱠᱟ ᱚᱠᱟ ᱥᱚᱢᱚᱭ ᱫᱚ ᱠᱷᱮᱯᱟ ᱦᱚᱸ ᱵᱟᱝ ᱠᱚ ᱦᱩᱫᱤᱥ ᱟᱠᱟᱫ ᱵᱮᱱᱟ ᱛᱚ, ᱠᱷᱮᱯᱟ ᱦᱚᱲ ᱠᱟᱱᱟᱭ ᱯᱟᱪᱮᱫ ᱱᱩᱭ ᱫᱚ? ᱢᱤᱫ ᱜᱷᱟᱹᱲᱤ ᱫᱚᱠᱚ ᱢᱮᱱ ᱜᱮᱭᱟ ᱚᱱᱠᱟ ᱜᱮ ᱡᱮ ᱱᱩᱭ ᱫᱚ ᱡᱚᱠᱷᱚᱱ ᱜᱮᱞᱮ ᱧᱮᱞᱟ ᱟᱹᱰᱤ ᱟᱸᱴᱮ ᱥᱮᱨᱮᱧᱟ ᱮᱠᱫᱚᱢ, ᱥᱤ ᱦᱚᱸᱭ ᱥᱤᱭᱟ ᱟᱨ ᱥᱮᱨᱮᱧ ᱦᱚᱸ ᱫᱚᱢᱮ ᱥᱮᱨᱮᱧᱟ᱾ ᱛᱚ ᱟᱹᱞᱤᱧ ᱚᱱᱠᱟ ᱥᱤ ᱥᱤ ᱛᱮᱜᱮ, ᱥᱮᱨᱮᱧ ᱥᱮᱨᱮᱧ ᱛᱮᱜᱮ ᱥᱮᱨᱮᱧ ᱦᱚᱸᱞᱤᱧ ᱚᱞ ᱟᱠᱟᱫ ᱛᱟᱦᱮᱸ ᱠᱟᱱᱟ᱾ ᱟᱪᱪᱷᱟ᱾ ᱛᱚ ᱩᱱ ᱥᱚᱢᱚᱭ ᱨᱮᱭᱟᱜ ᱡᱟᱦᱟᱸ ᱵᱮᱱ ᱚᱞ ᱞᱮᱫᱟ ᱵᱮᱱ, ᱚᱱᱠᱟᱱᱟᱜ ᱢᱤᱫᱴᱮᱡ ᱦᱚᱲ ᱥᱮᱨᱮᱧ ᱢᱟᱥᱮ ᱫᱤᱥᱟᱹᱭ ᱵᱮᱱ, ᱟᱵᱮᱱᱟᱜ ᱚᱞ᱾ ᱛᱚᱠᱷᱚᱱ ᱟᱹᱞᱤᱧ ᱥᱚᱵ ᱛᱷᱮᱠᱮ ᱯᱷᱟᱥᱴ ᱥᱮᱨᱮᱧ ᱞᱤᱧ ᱚᱞ ᱞᱮᱫᱟ ᱟᱹᱞᱤᱧᱟᱜ ᱞᱟᱭᱤᱯᱷ ᱨᱮ, ᱡᱟᱦᱟᱸ ᱫᱚ ᱨᱮᱠᱚᱨᱰᱤᱝ ᱠᱟᱫᱟᱞᱤᱧ ᱦᱚᱞᱟ ᱢᱟᱦᱫᱮᱨ ᱜᱮ, ᱡᱟᱥᱴ ᱢᱤᱫ ᱪᱟᱸᱫᱳ ᱜᱟᱱ ᱦᱩᱭᱩᱜ ᱠᱟᱱᱟ ᱚᱱᱟ ᱥᱮᱨᱮᱧ ᱨᱮᱠᱚᱨᱰᱤᱝ ᱠᱟᱛᱮ᱾ ᱦᱮᱸ᱾ ᱩᱱᱟᱹᱜ ᱫᱤᱱ ᱨᱮᱭᱟᱜ ᱚᱞ, ᱩᱱᱟᱹᱜ ᱫᱤᱱ ᱨᱮᱠᱚᱨᱰᱤᱝ ᱡᱟᱦᱟᱸ ᱱᱤᱛᱚᱜ ᱫᱚ᱾ ᱯᱩᱭᱞᱟᱹ ᱚᱞ ᱥᱮᱨᱮᱧ, ᱚᱱᱟ ᱥᱮᱨᱮᱧ ᱜᱮ ᱯᱚᱨᱮ ᱛᱮᱞᱤᱧ ᱨᱮᱠᱚᱨᱰᱤᱝ ᱠᱟᱫᱟ᱾ ᱟᱨ ᱵᱟᱝ ᱨᱤᱞᱤᱡᱽ ᱠᱟᱱᱟ, ᱟᱹᱞᱤᱧ ᱴᱷᱮᱱ ᱢᱮᱱᱟᱜᱼᱟ, ᱟᱸᱡᱚᱢ ᱵᱮᱱ ᱟᱹᱞᱤᱧᱟᱜ᱾ ᱛᱚ ᱚᱱᱟ ᱥᱮᱨᱮᱧ ᱯᱩᱭᱞᱟᱹ ᱞᱤᱧ ᱚᱞ ᱞᱮᱫᱟ, ᱛᱟᱦᱞᱮ ᱠᱟᱹᱴᱤᱡ ᱞᱤᱧ ᱟᱸᱡᱚᱢ ᱵᱮᱱ ᱜᱮ᱾ ᱟᱪᱪᱷᱟ, ᱢᱟ ᱮᱠᱫᱚᱢ, ᱮᱠᱫᱚᱢ ᱟᱸᱡᱚᱢ ᱞᱟᱹᱜᱤᱫ ᱜᱮ ᱟᱹᱞᱤᱧ ᱨᱟᱹᱥᱠᱟᱹ ᱞᱤᱧ ᱵᱩᱡᱟ᱾ ᱯᱷᱟᱥᱴ ᱥᱮᱨᱮᱧ ᱱᱚᱣᱟ ᱜᱮᱞᱤᱧ ᱚᱞ ᱞᱮᱫᱟ᱾ ᱛᱚ ᱥᱮᱨᱮᱧ ᱟᱹᱞᱤᱧ ᱠᱟᱹᱴᱤᱡ, ᱠᱟᱹᱴᱤᱡ ᱜᱮᱞᱤᱧ ᱥᱮᱨᱮᱧᱟ, ᱵᱮᱥᱤ ᱮᱠᱫᱚᱢ, ᱮᱠᱫᱚᱢ, ᱠᱟᱹᱴᱤᱡ ᱥᱮᱨᱮᱧ ᱵᱮᱱ᱾ ᱮᱥᱮᱞ ᱩᱥᱩᱞ ᱢᱟᱨᱥᱟᱞ ᱠᱩᱲᱤ, ᱟᱢᱟᱝ ᱢᱩᱴᱷᱟᱹᱱ ᱟᱹᱰᱤ ᱱᱟᱯᱟᱭ ᱧᱮᱞᱚᱜ᱾ ᱫᱤᱥᱚᱢ ᱨᱮ ᱯᱟᱪᱷᱮ ᱟᱢ ᱞᱮᱠᱟᱱ ᱠᱩᱲᱤ ᱚᱠᱟ ᱨᱮᱦᱚᱸ ᱵᱟᱠᱚ ᱡᱟᱱᱟᱢ ᱟᱠᱟᱱᱟ᱾ ᱟᱢᱮᱢ ᱛᱟᱲᱟᱢ ᱤᱫᱤ ᱪᱷᱚᱢ ᱪᱷᱚᱢ ᱪᱷᱚᱢ, ᱢᱚᱱᱮ ᱡᱤᱣᱤ ᱨᱮ ᱛᱟᱨᱠᱚ ᱟᱹᱧᱟᱢ᱾ ᱟᱢᱟᱝ ᱪᱷᱮᱢᱮᱠ ᱛᱟᱲᱟᱢ ᱟᱸᱡᱚᱢ ᱠᱟᱛᱮ, ᱧᱤᱫᱟᱹ ᱜᱷᱟᱱᱮ ᱜᱷᱟᱱᱮᱧ ᱮᱵᱷᱮᱱᱚᱜ᱾ ᱤᱧ ᱫᱚ ᱢᱟᱥᱮᱧ ᱪᱮᱠᱟᱭᱮᱱᱟ, ᱵᱟᱝ ᱫᱚ ᱯᱟᱞᱮᱧ ᱠᱚᱝᱠᱟ ᱠᱟᱱᱟ᱾ ᱤᱧ ᱫᱚ ᱢᱟᱥᱮᱧ ᱪᱮᱠᱟᱭᱮᱱᱟ, ᱵᱟᱝ ᱫᱚ ᱯᱟᱞᱮᱧ ᱠᱚᱝᱠᱟ ᱠᱟᱱᱟ᱾ ᱮᱥᱮᱞ ᱩᱥᱩᱞ ᱢᱟᱨᱥᱟᱞ ᱠᱩᱲᱤ, ᱟᱢᱟᱝ ᱢᱩᱴᱷᱟᱹᱱ ᱟᱹᱰᱤ ᱱᱟᱯᱟᱭ ᱧᱮᱞᱚᱜ᱾ ᱫᱤᱥᱚᱢ ᱨᱮ ᱯᱟᱪᱮ ᱟᱢ ᱞᱮᱠᱟᱱ ᱠᱩᱲᱤ ᱚᱠᱟ ᱨᱮᱦᱚᱸ ᱵᱟᱠᱚ ᱡᱟᱱᱟᱢ ᱟᱠᱟᱱᱟ᱾ ᱟᱹᱞᱤᱧ ᱥᱟᱵ ᱯᱩᱭᱞᱟᱹ ᱥᱮᱨᱮᱧ ᱱᱚᱣᱟ ᱜᱮᱞᱤᱧ ᱚᱞ ᱞᱮᱫᱼᱟ᱾ ᱟᱹᱰᱤ ᱨᱟᱹᱥᱠᱟᱹ᱾ ᱛᱟᱦᱞᱮ ᱩᱱᱟᱹᱜ ᱫᱤᱱ ᱯᱚᱨᱮ ᱵᱮᱱ ᱨᱮᱠᱚᱨᱰᱤᱝ ᱠᱮᱫᱟ, ᱦᱮᱸ? ᱟᱹᱰᱤ ᱫᱤᱱ ᱯᱚᱨᱮ ᱜᱮ ᱨᱮᱠᱚᱨᱰᱤᱝ ᱦᱩᱭᱱᱟ᱾ ᱟᱫᱚ ᱱᱚᱣᱟ ᱠᱷᱚᱱ ᱟᱨᱚ ᱮᱠᱴᱩ ᱠᱤᱪᱷᱩ ᱠᱤᱪᱷᱩ ᱦᱤᱴ ᱦᱤᱴ ᱥᱮᱨᱮᱧ ᱞᱤᱧ ᱚᱞ ᱠᱮᱫᱟ ᱥᱮ, ᱟᱫᱚ ᱯᱩᱭᱞᱟᱹ ᱨᱮᱞᱤᱧ ᱢᱚᱱᱮ ᱠᱮᱫᱟ ᱡᱮ ᱱᱚᱣᱟ ᱫᱚ ᱮᱠᱴᱩ ᱟᱭᱢᱟ ᱦᱚᱲ ᱠᱚ ᱢᱮᱱ ᱮᱫᱟ ᱮᱠᱴᱩ ᱢᱟᱨᱮ ᱧᱚᱜ ᱴᱟᱭᱤᱯ ᱜᱮᱭᱟ᱾ ᱯᱚᱨᱮᱛᱮ ᱨᱤᱞᱤᱡᱽ ᱢᱮ ᱱᱚᱣᱟ ᱥᱮᱨᱮᱧ ᱫᱚ᱾ ᱛᱚ ᱚᱱᱟ ᱠᱚ ᱟᱨᱚ ᱵᱷᱟᱹᱜᱤ ᱵᱷᱟᱹᱜᱤ ᱥᱮᱨᱮᱧ ᱦᱮᱡ ᱮᱱᱟ, ᱢᱚᱱᱮ ᱨᱮ ᱡᱤᱣᱤ ᱨᱮ, ᱢᱟᱨᱥᱟᱞ, ᱛᱤᱱᱟᱹᱜ ᱤᱧ ᱥᱤᱵᱤᱞᱟᱢᱟ, ᱛᱤᱱᱟᱹᱜ ᱤᱧ ᱫᱩᱞᱟᱹᱲᱟᱢᱟ, ᱱᱚᱣᱟ ᱢᱚᱱ, ᱱᱚᱣᱟ ᱠᱚ ᱥᱮᱨᱮᱧ ᱵᱷᱟᱹᱜᱤ ᱫᱚᱢᱮ ᱦᱤᱴ ᱦᱤᱴ ᱥᱮᱨᱮᱧ ᱠᱟᱱᱟ᱾ ᱦᱤᱴ ᱦᱤᱴ ᱥᱮᱨᱮᱧ᱾ ᱟᱪᱪᱷᱟ, ᱟᱵᱮᱱ ᱱᱚᱜᱼᱚᱭ ᱡᱮ ᱱᱩᱱᱟᱹᱜ ᱜᱟᱱ ᱥᱮᱨᱮᱧ ᱵᱮᱱ ᱚᱞ ᱮᱫᱟ ᱵᱮᱱ, ᱛᱚ ᱚᱞ ᱮᱫᱟ ᱵᱮᱱ, ᱛᱚ ᱟᱵᱮᱱ ᱥᱟᱨᱦᱟᱣ ᱪᱮᱫ ᱞᱮᱠᱟ ᱵᱮᱱ ᱧᱟᱢ ᱮᱫᱟ ᱵᱮᱱ? ᱥᱟᱨᱦᱟᱣ ᱫᱚ ᱟᱹᱞᱤᱧ ᱞᱤᱧ ᱢᱮᱱᱟ ᱢᱤᱫᱴᱮᱡ ᱠᱟᱛᱷᱟ, ᱟᱹᱞᱤᱧᱟᱜ ᱢᱟᱭᱤᱱᱰ ᱨᱮ ᱡᱟ ᱢᱮᱱᱫᱟ ᱥᱟᱹᱨᱤ ᱠᱟᱛᱷᱟ ᱞᱤᱧ ᱨᱚᱲᱟ ᱛᱮᱦᱮᱧ ᱟᱵᱮᱱᱟᱜ ᱪᱮᱱᱮᱞ ᱨᱮ᱾ ᱟᱹᱞᱤᱧ ᱢᱤᱫᱴᱮᱡ ᱡᱤᱱᱤᱥ ᱞᱤᱧ ᱵᱟᱰᱟᱭᱟ, ᱥᱟᱱᱛᱟᱲ ᱥᱚᱢᱟᱡᱽ ᱢᱤᱫᱴᱮᱱ ᱱᱚᱝᱠᱟᱱᱟᱜ ᱠᱟᱱ ᱛᱟᱵᱚᱱᱟ, ᱡᱟᱦᱟᱸ ᱛᱤᱱᱟᱹᱜ ᱮᱠᱴᱩ ᱵᱷᱟᱹᱜᱤ ᱧᱚᱜ ᱠᱟᱹᱢᱤᱭ ᱢᱮ, ᱟᱹᱰᱤ ᱦᱚᱲ ᱜᱮᱠᱚ ᱛᱟᱹᱨᱤᱯᱷ ᱢᱮᱭᱟ᱾ ᱦᱮᱸ, ᱢᱮᱱᱠᱷᱟᱱ ᱱᱚᱣᱟ ᱡᱤᱱᱤᱥ ᱜᱮ ᱟᱹᱞᱤᱧ ᱵᱟᱝᱜᱟᱞᱤ ᱥᱚᱢᱟᱡᱽ ᱨᱮ ᱥᱮ ᱟᱨᱚ ᱢᱩᱥᱞᱟᱹ ᱠᱚᱣᱟᱜ ᱥᱚᱢᱟᱡᱽ ᱨᱮ, ᱢᱟᱱᱮ ᱮᱴᱟᱜ ᱡᱟᱹᱛᱤ ᱮᱴᱟᱜ ᱡᱟᱹᱛᱤᱭᱟᱜ ᱥᱚᱢᱟᱡᱽ ᱨᱮ ᱟᱹᱞᱤᱧ ᱞᱤᱧ ᱞᱟᱹᱭ ᱵᱟᱲᱟ ᱟᱠᱟᱫ ᱠᱚᱣᱟ ᱡᱮ, "এই গানটা আমি নিজে লিখেছি", ᱤᱧ ᱱᱤᱡᱮᱧ ᱚᱞ ᱟᱠᱟᱫᱟ, ᱟᱨ ᱱᱤᱡᱮᱧ ᱥᱩᱨ ᱠᱟᱫᱟ, ᱱᱤᱡᱮᱧ ᱥᱮᱨᱮᱧ ᱠᱟᱫᱟ᱾ ᱛᱚ ᱩᱱᱠᱩ ᱵᱟᱝ ᱟᱹᱞᱤᱧ ᱞᱟᱛᱟᱨ ᱟᱨ ᱪᱮᱛᱟᱱ ᱠᱚ ᱵᱮᱸᱜᱮᱫ ᱟᱹᱞᱤᱧ ᱛᱟᱦᱮᱱᱟ, ᱡᱮ ᱢᱮᱱᱛᱮ ᱵᱟᱝ ᱠᱚ ᱯᱟᱹᱛᱭᱟᱹᱜᱼᱟ ᱡᱮ ᱱᱩᱭ ᱚᱞ ᱟᱠᱟᱫᱟᱭ ᱢᱮᱱᱛᱮ᱾ ᱟᱪᱪᱷᱟ᱾ ᱟᱨ ᱱᱩᱱᱟᱹᱜ ᱢᱚᱡᱽ ᱮ ᱥᱮᱨᱮᱧ ᱠᱟᱫᱟ, ᱵᱟᱠᱚ ᱯᱟᱹᱛᱭᱟᱹᱜ ᱛᱟᱦᱮᱱ᱾ ᱛᱚ ᱟᱹᱞᱤᱧ ᱡᱩᱫᱤ ᱞᱤᱧ ᱧᱮᱞ ᱠᱟᱫᱟ ᱥᱚᱢᱢᱟᱱ ᱫᱤᱠ ᱫᱤᱭᱮ ᱥᱮ ᱡᱟᱦᱟᱱᱟᱜ ᱡᱮ ᱢᱤᱫᱴᱮᱱ ᱦᱚᱲ ᱠᱚᱫᱚᱨᱮᱭᱟ ᱠᱚ ᱢᱮᱱᱛᱮ, ᱚᱱᱟ ᱫᱚ ᱮᱴᱟᱜ ᱡᱟᱹᱛᱤ ᱨᱮᱱ ᱦᱚᱲ ᱠᱚ ᱵᱟᱰᱟᱭᱟ ᱡᱮ ᱱᱩᱭ ᱜᱤᱫᱽᱨᱟᱹᱣᱟᱜ ᱛᱤᱱᱟᱹᱜ ᱴᱮᱞᱮᱱᱴ ᱢᱮᱱᱟᱜ ᱛᱟᱭᱟ ᱟᱨ ᱛᱤᱱᱟᱹᱜ ᱜᱩᱱ ᱢᱮᱱᱟᱜ ᱛᱟᱭᱟ ᱢᱮᱱᱛᱮ᱾ ᱟᱡ ᱜᱮ ᱚᱞ ᱛᱟᱦᱮᱱᱟᱭ, ᱟᱡ ᱜᱮ ᱥᱮᱨᱮᱧ ᱛᱟᱦᱮᱱᱟᱭ, ᱟᱡ ᱜᱮ ᱥᱩᱨ ᱚᱠᱟᱨ ᱠᱟᱱᱟᱭ, ᱢᱟᱱᱮ ᱵᱤᱥᱟᱞ ᱵᱮᱯᱟᱨ᱾ ᱛᱚ ᱢᱤᱫᱴᱮᱱ ᱢᱩᱥᱞᱟᱹ ᱜᱤᱫᱽᱨᱟᱹ ᱞᱤᱧ ᱢᱮᱛᱟᱭ ᱠᱟᱱ ᱛᱟᱦᱮᱸ ᱠᱟᱱᱟ, "ये जो गाना है भाई, ᱯᱷᱤᱨᱳᱡᱽ ᱵᱷᱟᱭ, ये गाना हमने खुद लिखा है", ᱢᱤᱫᱴᱮᱱ ᱵᱟᱝᱞᱟ ᱥᱮᱨᱮᱧ ᱞᱤᱧ ᱥᱮᱨᱮᱧ ᱠᱟᱫᱟ᱾ ᱟᱪᱪᱷᱟ᱾ ᱦᱚᱞᱟ ᱢᱟᱦᱫᱮᱨ ᱜᱮ ᱵᱟᱝᱞᱟ ᱥᱮᱨᱮᱧ, ᱵᱮᱝᱜᱚᱞᱤ ᱥᱮᱨᱮᱧ ᱠᱟᱱᱟ᱾ ᱛᱚ ᱩᱱᱤ ᱞᱤᱧ ᱟᱹᱞᱤᱧᱟᱜ ᱚᱲᱟᱜ ᱨᱮᱞᱤᱧ ᱟᱸᱡᱚᱢ ᱟᱫᱮ ᱛᱟᱦᱮᱱᱟ ᱚᱱᱟ ᱥᱮᱨᱮᱧ᱾ ᱛᱚ ᱩᱱᱤ ᱢᱮᱛᱟᱭ, "हीरा, ये गाना तो भाई तैने नहीं लिखा।" ᱟᱫᱚᱧ ᱢᱮᱛᱟᱭ ᱠᱟᱱᱟ, "नहीं ᱯᱷᱤᱨᱳᱡᱽ ᱵᱷᱟᱭ, ये गाना हमने खुद अपने दिल दिमाग से अपने कलम से लिखे हैं।" ᱚᱱᱠᱟ ᱟᱭ ᱠᱟᱹᱱᱟᱹᱧ᱾ ᱟᱫᱚ ᱢᱮᱱᱫᱟ, "तैं कितना पढ़ा है?" ᱟᱫᱚ ᱢᱮᱛᱟᱭ ᱠᱟᱹᱱᱟᱹᱧ, "ᱯᱷᱤᱨᱳᱡᱽ ᱵᱷᱟᱭ, हम ज़्यादा मेरा पढ़ाई लिखाई नहीं है, हम 5-6 का लड़का है।" "तैं 5-6 का लड़का है, कैसे यार तैं ऐसा गाना लिख दिया?" ये जो गाना है ना, ये इसका बहुत मायने रखता है हीरा, ᱚᱱᱠᱟ ᱜᱮ ᱢᱤᱛᱟᱹᱧ ᱛᱟᱦᱮᱱᱟᱭ᱾ ᱟᱪᱪᱷᱟ, ᱟᱪᱪᱷᱟ᱾ ᱟᱨ ᱚᱱᱟ ᱥᱮᱨᱮᱧ ᱦᱚᱸ ᱟᱹᱰᱤ ᱦᱤᱴ ᱜᱮᱭᱟ᱾ ᱟᱨ ᱛᱟᱨᱯᱚᱨᱮ ᱢᱤᱛᱟᱹᱧ ᱠᱟᱱᱟ, ᱟᱢ 6 ᱨᱮᱱ ᱜᱤᱫᱽᱨᱟᱹ, ᱟᱨ ᱩᱱᱟᱹᱜ ᱥᱩᱫᱽᱫᱷᱚ ᱵᱟᱝᱞᱟᱢ ᱚᱞ ᱠᱟᱫᱟ, ᱢᱟᱱᱮ ᱵᱤᱥᱟᱞ ᱵᱮᱯᱟᱨ᱾ ᱩᱱᱤ ᱢᱮᱱ ᱛᱟᱦᱮᱱᱟᱭ ᱡᱮ, "हीरा, तेरा पास बहुत क्वालिटी है, ये क्वालिटी हीरा तू मतलब जुगा के रखना", ᱱᱚᱣᱟ ᱠᱟᱛᱷᱟᱭ ᱢᱮᱛᱟᱹᱧ ᱢᱟᱱᱮ ᱟᱹᱰᱤ, ᱛᱟᱦᱮᱱᱟ᱾ ᱟᱹᱰᱤ ᱟᱭᱢᱟ ᱥᱟᱨᱦᱟᱣ ᱮᱢ ᱱᱟᱭ ᱜᱚᱢᱠᱮ, ᱵᱟᱝ? ᱟᱹᱰᱤ, ᱦᱮᱸ᱾ ᱟᱨ ᱮᱴᱟᱜ ᱮᱴᱟᱜ ᱵᱟᱝᱜᱟᱞᱤ ᱜᱤᱫᱽᱨᱟᱹ ᱠᱚᱞᱤᱧ ᱟᱸᱡᱚᱢ ᱠᱟᱜ ᱠᱚᱣᱟ, ᱩᱱᱠᱩ ᱵᱟᱝ ᱠᱚ ᱯᱟᱹᱛᱭᱟᱹᱜ ᱛᱟᱦᱮᱱᱟ ᱡᱮ ᱢᱮᱱᱛᱮ, ᱡᱮ ᱱᱩᱭ ᱱᱩᱱᱟᱹᱜ ᱢᱚᱡᱽ ᱥᱮᱨᱮᱧ ᱛᱟᱦᱮᱱᱟᱭ ᱥᱮ ᱚᱞ ᱛᱟᱦᱮᱱᱟ ᱱᱩᱱᱟᱹᱜ ᱢᱚᱡᱽ ᱥᱮᱨᱮᱧ, ᱱᱚᱝᱠᱟ ᱵᱮᱯᱟᱨ᱾ ᱟᱪᱪᱷᱟ, ᱯᱟᱲᱦᱟᱜ ᱨᱮᱭᱟᱜ ᱠᱟᱛᱷᱟ ᱵᱮᱱ ᱞᱟᱹᱭ ᱠᱮᱫᱟ, ᱦᱮᱸ ᱥᱮ? ᱛᱚ ᱯᱟᱲᱦᱟᱣ ᱫᱚ ᱪᱮᱫᱟᱜ ᱫᱚ ᱵᱟᱝ ᱦᱩᱭ ᱞᱮᱱᱟ ᱞᱟᱦᱟ ᱥᱮᱫ ᱚᱱᱠᱟ ᱞᱮᱠᱟ ᱯᱟᱲᱦᱟᱣ? ᱦᱩᱭᱱᱟ, ᱟᱹᱞᱤᱧ ᱫᱚ ᱮ ᱠᱟᱨᱚᱱ ᱵᱟᱹᱞᱤᱧ ᱯᱟᱲᱦᱟᱣ ᱞᱮᱱᱟ, ᱡᱚᱠᱷᱚᱱ ᱟᱹᱞᱤᱧᱟᱜ ᱵᱚᱭᱮᱥ ᱛᱟᱦᱮᱱᱟ 12-13 ᱨᱮᱱᱟᱜ ᱡᱟᱦᱟᱸ ᱮᱡᱽ ᱛᱟᱦᱮᱸ ᱠᱟᱱ ᱛᱟᱹᱞᱤᱧᱟ ᱵᱟᱝ, ᱥᱠᱩᱞ ᱪᱟᱞᱟᱜ᱾ ᱥᱠᱩᱞ ᱪᱟᱞᱟᱜ᱾ ᱛᱚ 12-14 ᱨᱮᱢᱟ 5-6 ᱜᱮ ᱯᱟᱲᱟᱜ ᱠᱟᱱᱟ ᱡᱟᱹᱱᱤᱡ᱾ ᱩᱱ ᱥᱚᱢᱚᱭ ᱫᱚ ᱩᱱ ᱥᱚᱢᱚᱭ ᱜᱮ, ᱚᱱᱠᱟ ᱜᱮ, ᱚᱱᱠᱟ ᱜᱮ, 12-14 ᱜᱮ ᱮᱡᱽ ᱦᱩᱭᱩᱜ ᱛᱟᱹᱞᱤᱧᱟ᱾ ᱛᱚᱠᱷᱚᱱ ᱵᱮᱯᱟᱨ ᱨᱮᱜᱮ ᱟᱹᱞᱤᱧ ᱵᱟᱵᱟ ᱠᱮᱱᱥᱟᱨ ᱞᱮᱱᱟᱭ᱾ ᱛᱚ ᱩᱱᱤ ᱴᱷᱟᱠᱩᱨ ᱯᱩᱠᱩᱨ ᱠᱳᱞᱠᱟᱛᱟ ᱡᱟᱦᱟᱸ ᱦᱚᱥᱯᱤᱴᱟᱞ ᱢᱮᱱᱟᱜᱼᱟ, ᱠᱮᱱᱥᱟᱨ ᱦᱚᱥᱯᱤᱴᱟᱞ ᱵᱟᱝ? ᱚᱸᱰᱮ ᱩᱱᱤ ᱴᱨᱤᱴᱢᱮᱱᱴᱚᱜ ᱠᱟᱱ ᱛᱟᱦᱮᱸ ᱠᱟᱱᱟ᱾ ᱟᱪᱪᱷᱟ᱾ ᱟᱞᱮᱭᱟᱜ ᱯᱚᱨᱤᱵᱟᱨᱤᱠ ᱡᱟᱦᱟᱸ ᱥᱚᱢᱚᱥᱥᱟ ᱟᱹᱰᱤ ᱛᱟᱦᱮᱸ ᱠᱟᱱᱟ ᱛᱚᱠᱷᱚᱱ᱾ ᱟᱪᱪᱷᱟ᱾ ᱡᱟᱨ ᱠᱟᱨᱚᱱᱮ ᱟᱹᱞᱤᱧ ᱜᱚᱜᱚ ᱵᱟᱭ ᱢᱮᱱᱴᱮᱱ ᱫᱟᱲᱮᱭᱟᱜ ᱞᱤᱧᱟ᱾ ᱢᱟᱱᱮ ᱞᱟᱦᱟ ᱥᱮᱫ ᱫᱚ ᱪᱟᱞᱟᱣ ᱵᱟᱝ ᱜᱟᱱ ᱞᱮᱱᱟ᱾ ᱵᱟᱝ ᱜᱟᱱ ᱞᱮᱱᱟ᱾ ᱤᱱᱟᱹ ᱠᱷᱟᱹᱛᱤᱨ ᱜᱮ ᱥᱠᱩᱞ ᱠᱚᱫᱚ ᱞᱤᱧ ᱵᱟᱹᱜᱤ ᱟᱠᱟᱫᱼᱟ᱾ ᱟᱨ ᱛᱚᱵᱩ ᱱᱚᱜᱼᱚᱭ ᱱᱤᱛᱚᱜ ᱱᱚᱜᱼᱚᱭ ᱡᱮ ᱵᱮᱱ ᱢᱮᱱᱟᱜ ᱵᱮᱱᱟ ᱟᱵᱮᱱ ᱟᱵᱚᱣᱟᱜ ᱤᱱᱰᱟᱥᱴᱨᱤ ᱨᱮ, ᱥᱮ ᱟᱵᱮᱱ ᱢᱤᱫᱴᱮᱡ ᱡᱤᱱᱤᱥ ᱵᱮᱱ ᱠᱟᱹᱢᱤᱭᱮᱫᱟ ᱵᱮᱱ, ᱡᱟᱦᱟᱸ ᱫᱚ ᱟᱵᱚᱣᱟᱜ ᱥᱟᱱᱛᱟᱲᱤ ᱮᱱᱮᱡ ᱥᱮᱨᱮᱧ ᱠᱚ ᱞᱟᱦᱟ ᱥᱮᱫ ᱤᱫᱤ ᱨᱮᱭᱟᱜ ᱵᱮᱱ ᱪᱮᱥᱴᱟᱭᱮᱫᱟ ᱵᱮᱱ᱾ ᱫᱚᱢᱮ ᱦᱤᱴ ᱦᱤᱴ ᱥᱮᱨᱮᱧ ᱱᱤᱛᱚᱜ ᱦᱚᱸ ᱢᱮᱱᱟᱜ ᱜᱮᱛᱟ ᱵᱮᱱᱟ, ᱟᱨᱚ ᱛᱩᱫᱩᱜ ᱠᱟᱱ ᱜᱮᱭᱟ᱾ ᱛᱚ ᱟᱵᱮᱱ ᱪᱮᱫ ᱞᱮᱠᱟ ᱵᱮᱱ ᱟᱥᱚᱜ ᱠᱟᱱᱟ, ᱡᱟᱦᱟᱸ ᱞᱮᱠᱟ ᱡᱟᱦᱟᱸᱭ ᱯᱨᱚᱰᱭᱩᱥᱟᱨ ᱠᱚ, ᱟᱭᱢᱟ ᱱᱤᱛᱚᱜ ᱫᱚ ᱯᱨᱚᱰᱭᱩᱥᱟᱨ ᱠᱚ ᱛᱩᱫ ᱟᱠᱟᱱᱟ ᱠᱚ, ᱮᱞᱵᱟᱢ ᱯᱨᱚᱰᱭᱩᱥᱟᱨ, ᱛᱚ ᱩᱱᱠᱩ ᱠᱚ ᱡᱩᱫᱤ ᱟᱵᱮᱱ ᱥᱟᱝ ᱠᱚ ᱡᱳᱜᱟᱡᱳᱜᱽ ᱟᱠᱚ, ᱛᱟᱦᱞᱮ ᱥᱮᱨᱮᱧ ᱠᱚᱵᱮᱱ ᱮᱢᱟ ᱠᱚᱣᱟ ᱥᱮ ᱵᱟᱝ? ᱦᱮᱸ, ᱟᱹᱞᱤᱧ ᱪᱟᱦᱚᱜ ᱠᱟᱱᱟᱞᱤᱧ ᱟᱹᱞᱤᱧᱟᱜ ᱥᱮᱨᱮᱧ ᱟᱨᱦᱚᱸ ᱡᱟᱹᱥᱛᱤ ᱠᱷᱚᱱ ᱡᱟᱹᱥᱛᱤ ᱨᱤᱞᱤᱡᱚᱜ ᱢᱟ᱾ ᱦᱳᱭ᱾ ᱟᱨ ᱡᱟᱦᱟᱸᱭ ᱚᱱᱠᱟ ᱡᱩᱫᱤ ᱯᱨᱚᱰᱭᱩᱥᱟᱨ ᱢᱮᱱᱟᱜ ᱠᱚᱣᱟ, ᱟᱹᱞᱤᱧ ᱥᱚᱸᱜᱮ ᱠᱚ ᱠᱚᱱᱴᱮᱠᱴ ᱢᱟ ᱟᱵᱮᱱᱟᱜ ᱪᱮᱱᱮᱞ ᱢᱟᱫᱽᱫᱷᱚᱢ ᱛᱮ᱾ ᱮᱠᱫᱚᱢ, ᱮᱠᱫᱚᱢ᱾ ᱟᱨ ᱟᱹᱞᱤᱧ ᱮᱵᱮᱞᱮᱵᱮᱞ ᱥᱮᱨᱮᱧ ᱞᱤᱧ ᱮᱢᱟ ᱠᱚᱣᱟ, ᱡᱟᱦᱟᱸ ᱞᱮᱠᱟᱱᱟᱜ ᱠᱚ ᱢᱮᱱᱟ, ᱚᱱᱠᱟᱱᱟᱜ ᱥᱮᱨᱮᱧ ᱟᱹᱞᱤᱧ ᱞᱤᱧ ᱮᱢᱟ ᱠᱚᱣᱟ᱾ ᱟᱨ ᱚᱱᱟ ᱟᱹᱰᱤ ᱥᱚᱨᱴ ᱛᱷᱮᱠᱮ ᱥᱚᱨᱴ ᱥᱚᱢᱚᱭ ᱨᱮ, ᱡᱩᱫᱤ ᱟᱹᱞᱤᱧ ᱢᱮᱱᱟᱭ ᱡᱮ ᱢᱤᱫ ᱥᱚᱯᱛᱟᱦ ᱵᱷᱤᱛᱤᱨ ᱨᱮ ᱵᱟᱨᱭᱟ ᱥᱮ ᱯᱮᱭᱟ ᱥᱮᱨᱮᱧ ᱪᱟᱹᱭ, ᱟᱹᱞᱤᱧ ᱞᱤᱧ ᱮᱢ ᱫᱟᱲᱮᱣᱟᱭᱟ᱾ ᱟᱹᱰᱤ ᱨᱟᱹᱥᱠᱟᱹ ᱠᱟᱛᱷᱟ ᱠᱟᱱᱟ᱾ ᱛᱟᱨᱯᱚᱨᱮ ᱟᱹᱞᱤᱧ ᱫᱚ ᱚᱱᱠᱟ ᱵᱟᱡᱮᱴ ᱵᱟᱝ ᱛᱮ ᱥᱮᱨᱮᱧ ᱨᱮᱠᱚᱨᱰᱤᱝ ᱠᱟᱫᱟᱞᱤᱧ, ᱥᱩᱫᱷᱩ ᱵᱟᱹᱞᱤᱧ ᱨᱤᱞᱤᱡᱽ ᱫᱟᱲᱮ ᱠᱟᱫᱟ᱾ ᱟᱪᱪᱷᱟ, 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 ᱟᱪᱪᱷᱟ᱾ ᱛᱚ ᱥᱟᱱᱟᱢ ᱫᱚᱨᱥᱚᱠ ᱠᱚ ᱴᱷᱮᱡ ᱜᱮ ᱱᱚᱣᱟ ᱠᱟᱛᱷᱟ ᱛᱟᱦᱮᱱ ᱠᱟᱱᱟ ᱡᱮ ᱦᱤᱨᱟᱞᱟᱞ ᱜᱚᱢᱠᱮᱭᱟᱜ ᱥᱮᱨᱮᱧ ᱡᱩᱫᱤ ᱦᱟᱛᱟᱣ ᱥᱟᱱᱟ ᱵᱚᱱᱟ ᱥᱮ ᱦᱤᱨᱟᱞᱟᱞ ᱜᱚᱢᱠᱮ ᱜᱚᱲᱚ ᱥᱚᱯᱚᱦᱚᱫ ᱥᱟᱱᱟ ᱵᱚᱱᱟ, ᱛᱚ ᱟᱵᱚᱣᱟᱜ ᱪᱮᱱᱮᱞ ᱛᱷᱨᱩ ᱛᱮ ᱠᱤᱝᱵᱟ ᱰᱟᱭᱨᱮᱠᱴ ᱦᱚᱸ ᱡᱟᱦᱟᱸᱭ ᱠᱚ ᱵᱟᱲᱟᱭ ᱢᱮᱱᱟᱜ ᱛᱟᱵᱚᱱᱟ ᱱᱚᱢᱵᱚᱨ ᱠᱚ, ᱩᱱᱤ ᱥᱟᱝ ᱵᱚᱱ ᱡᱳᱜᱟᱡᱳᱜᱽ ᱟᱵᱚᱱ, ᱡᱳᱜᱟᱡᱳᱜᱽ ᱠᱟᱛᱮᱫ ᱚᱱᱟ ᱠᱚ ᱥᱮᱨᱮᱧ ᱠᱚ ᱦᱟᱛᱟᱣ ᱨᱮᱭᱟᱜ ᱵᱚᱱ ᱪᱮᱥᱴᱟᱭᱟᱵᱚᱱ᱾ ᱟᱨ ᱮᱸᱰᱮᱠᱷᱟᱱ ᱫᱚ ᱪᱤᱠᱟᱹᱜᱼᱟ ᱥᱮ, ᱩᱱᱤ ᱜᱚᱢᱠᱮᱭᱟᱜ ᱦᱚᱸ ᱠᱟᱹᱴᱤᱡ ᱪᱩᱞᱩᱝ ᱥᱟᱦᱚᱥ ᱫᱤᱞ ᱫᱟᱲᱮ ᱠᱚ ᱵᱟᱹᱲᱛᱤᱜ ᱛᱟᱭᱟ, ᱟᱨᱚ ᱱᱟᱣᱟ ᱱᱟᱣᱟ ᱥᱮᱨᱮᱧ ᱚᱞ ᱨᱮᱭᱟᱝ ᱢᱤᱫᱴᱮᱡ ᱵᱩᱫᱽᱫᱷᱤ ᱠᱚ ᱦᱤᱡᱩᱜᱼᱟ᱾ ᱟᱫᱚ ᱠᱟᱛᱷᱟ ᱫᱚ ᱱᱚᱝᱠᱟ ᱦᱩᱭᱩᱜ ᱠᱟᱱᱟ, ᱱᱚᱜᱼᱚᱭ ᱥᱟᱢᱟᱡᱤᱠ ᱵᱮᱯᱟᱨ, ᱟᱵᱚ ᱡᱚᱠᱷᱚᱱ ᱜᱮᱵᱚᱱ ᱧᱮᱞ ᱟᱠᱟᱫᱟ ᱠᱤ ᱥᱚᱢᱟᱡᱽ ᱠᱷᱚᱱᱟᱜ ᱜᱮ ᱵᱟᱵᱚᱱ ᱛᱩᱫ ᱫᱟᱲᱮᱭᱟᱜᱼᱟ, ᱛᱚ ᱟᱹᱞᱤᱧᱟᱜ ᱢᱤᱫᱴᱤᱡ ᱫᱤᱥᱟᱹ ᱦᱩᱫᱤᱥ ᱢᱮᱱᱟᱜᱼᱟ, ᱟᱭᱢᱟ ᱡᱟᱭᱜᱟ ᱞᱤᱧ ᱥᱮᱱ ᱟᱠᱟᱱᱟ, ᱜᱟᱹᱠᱷᱩᱲᱤᱭᱟᱹ ᱜᱚᱢᱠᱮ ᱠᱚ ᱥᱟᱶ ᱜᱟᱞᱢᱟᱨᱟᱣ ᱵᱟᱲᱟ ᱦᱩᱭ ᱟᱠᱟᱱᱟ, ᱥᱮ ᱱᱚᱝᱠᱟ ᱮᱰᱢᱤᱱᱤᱥᱴᱨᱮᱴᱤᱵᱷ ᱰᱤᱯᱟᱨᱴᱢᱮᱱᱴ ᱠᱚᱨᱮ ᱦᱚᱸ ᱫᱟᱬᱟ ᱵᱟᱲᱟ ᱟᱠᱟᱫ ᱜᱮᱭᱟᱞᱤᱧ᱾ ᱩᱱᱟᱹᱜ ᱫᱚ ᱵᱟᱝ ᱨᱮᱦᱚᱸ ᱠᱟᱹᱴᱤᱡ ᱪᱩᱞᱩᱝ ᱫᱚᱞᱤᱧ ᱫᱟᱬᱟ ᱟᱠᱟᱫᱟ᱾ ᱟᱨ ᱧᱮᱞ ᱟᱠᱟᱫᱟᱞᱤᱧ ᱟᱵᱚᱣᱟᱜ ᱥᱚᱢᱟᱡᱽ ᱠᱷᱚᱱᱟᱜ ᱜᱮ ᱵᱟᱵᱚᱱ ᱛᱩᱫ ᱫᱟᱲᱮᱭᱟᱜ ᱠᱟᱱᱟ᱾ ᱟᱫᱚ ᱵᱟᱝ ᱠᱚ ᱞᱟᱹᱭᱟᱠᱚ, ᱟᱵᱮᱱ ᱡᱮᱢᱚᱱ ᱱᱚᱣᱟ ᱡᱟᱦᱟᱸ ᱟᱹᱛᱩ ᱨᱮ ᱢᱮᱱᱟᱜ ᱵᱚᱱᱟ, ᱟᱹᱛᱩ ᱠᱷᱚᱱᱟᱜ ᱵᱟᱝ ᱵᱮᱱ ᱛᱩᱫ ᱞᱮᱱ ᱠᱷᱟᱡ ᱟᱨ ᱢᱤᱫᱴᱮᱡ ᱡᱟᱭᱜᱟ ᱨᱮ ᱪᱤᱠᱟᱹ ᱛᱮᱵᱮᱱ ᱥᱮᱴᱮᱨᱚᱜᱼᱟ? ᱛᱚ ᱟᱵᱚ ᱪᱮᱫ ᱞᱮᱠᱟ ᱠᱟᱛᱮᱫ ᱵᱚᱱ ᱥᱮᱴᱮᱨᱚᱜᱼᱟ ᱵᱚᱱ, ᱚᱱᱟ ᱟᱹᱞᱤᱧ ᱵᱟᱹᱞᱤᱧ ᱵᱩᱡᱽ ᱫᱟᱲᱮᱭᱟᱜ ᱠᱟᱱᱟ᱾ ᱥᱮᱨᱮᱧ ᱛᱮ ᱟᱭᱢᱟ ᱩᱛᱟᱹᱨ ᱞᱟᱦᱟ ᱵᱚᱱ ᱥᱮᱴᱮᱨ ᱟᱠᱟᱱᱟ᱾ ᱡᱮᱢᱚᱱ ᱦᱩᱭᱩᱜ ᱠᱟᱱᱟ ᱪᱮᱫ ᱞᱮᱠᱟ, ᱟᱵᱚᱣᱟᱜ ᱥᱚᱢᱟᱡᱽ ᱵᱷᱤᱛᱤᱨ ᱨᱮᱜᱮ ᱟᱵᱚ ᱛᱟᱦᱮᱸ ᱨᱮᱭᱟᱜ ᱵᱚᱱ ᱪᱮᱥᱴᱟᱭ ᱫᱟᱵᱚᱱ, ᱮᱱᱮᱡ ᱟᱵᱚᱱ, ᱥᱮᱨᱮᱧ ᱟᱵᱚᱱ ᱟᱵᱚᱣᱟᱜ ᱥᱚᱢᱟᱡᱽ ᱵᱷᱤᱛᱤᱨ ᱨᱮᱜᱮ᱾ ᱱᱤᱛᱚᱜ ᱟᱹᱰᱤ ᱨᱚᱠᱚᱢᱟᱜ ᱥᱚᱦᱚᱡᱳᱜᱤᱛᱟ ᱧᱟᱢᱚᱜ ᱠᱟᱱᱟ ᱚᱱᱟ ᱠᱷᱟᱹᱛᱤᱨ ᱛᱮ ᱵᱤᱵᱷᱤᱱᱱᱚ ᱞᱮᱵᱮᱞ ᱠᱷᱚᱱᱟᱜ᱾ ᱛᱚ ᱟᱵᱮᱱ ᱪᱮᱫ ᱞᱮᱠᱟ ᱵᱮᱱ ᱟᱹᱭᱠᱟᱹᱣ ᱫᱟᱵᱮᱱ ᱠᱤ ᱟᱵᱮᱱ ᱱᱚᱣᱟ ᱟᱵᱚᱣᱟᱜ ᱥᱚᱢᱟᱡᱽ ᱨᱮᱭᱟᱜ ᱡᱟᱦᱟᱸ ᱮᱱᱮᱡ ᱥᱮᱨᱮᱧ ᱪᱮᱛᱟᱱ ᱥᱮᱫ ᱞᱟᱦᱟ ᱥᱮᱫ ᱤᱫᱤ ᱞᱟᱹᱜᱤᱫ, ᱢᱟᱱᱮ ᱪᱮᱛᱟᱱ ᱥᱮᱫ ᱵᱚᱞᱛᱮ ᱜᱮᱞᱮ ᱞᱟᱦᱟ ᱥᱮᱫ ᱤᱫᱤ ᱞᱟᱹᱜᱤᱫ ᱟᱨᱚ ᱮᱴᱟᱜ ᱮᱴᱟᱜ ᱴᱨᱮᱰᱤᱥᱚᱱᱟᱞ ᱦᱳᱠ, ᱡᱮᱠᱳᱱᱳ ᱟᱵᱚᱣᱟᱜ ᱵᱷᱟᱥᱟ ᱨᱮᱭᱟᱝ, ᱢᱳᱴ ᱠᱟᱛᱷᱟ ᱦᱩᱭᱩᱜ ᱠᱟᱱᱟ ᱟᱵᱚᱨᱮᱭᱟᱝ ᱵᱷᱟᱥᱟ ᱵᱷᱟᱥᱤ ᱨᱮᱭᱟᱝ, ᱡᱮᱢᱚᱱ ᱵᱟᱝᱞᱟ, ᱦᱤᱱᱫᱤ ᱱᱚᱝᱠᱟ ᱢᱮᱱᱟᱜᱼᱟ, ᱜᱚᱴᱟ ᱫᱤᱥᱚᱢ ᱨᱮ ᱪᱟᱞᱟᱜ ᱠᱟᱱᱟ ᱥᱮ ᱜᱚᱴᱟ ᱫᱤᱥᱚᱢ ᱨᱮᱱ ᱦᱚᱲ ᱠᱚ ᱟᱸᱡᱚᱢ ᱫᱟᱠᱚ᱾ ᱛᱚ ᱱᱚᱝᱠᱟ ᱟᱵᱮᱱᱟᱜ ᱡᱟᱦᱟᱸ ᱞᱮᱠᱟᱱᱟᱜ ᱪᱮᱥᱴᱟ ᱥᱮ ᱠᱩᱠᱢᱩ ᱢᱮᱱᱟᱜᱼᱟ ᱠᱤ ᱟᱵᱚᱣᱟᱜ ᱡᱟᱦᱟᱸ ᱥᱮᱨᱮᱧ ᱚᱱᱟ ᱥᱟᱱᱟᱢ ᱫᱤᱥᱚᱢ ᱨᱮᱱ ᱦᱚᱲ ᱠᱚ ᱟᱸᱡᱚᱢ ᱢᱟᱠᱚ? ᱱᱚᱝᱠᱟ ᱫᱚ ᱩᱭᱦᱟᱹᱨ ᱫᱚ ᱢᱮᱱᱟᱜ ᱜᱮᱭᱟ, ᱵᱟᱝᱟ ᱫᱚ ᱵᱟᱝ᱾ ᱛᱟᱨᱯᱚᱨᱮ ᱤᱭᱩᱴᱩᱵᱽ ᱢᱤᱫᱴᱮᱱ ᱱᱚᱝᱠᱟᱱ ᱡᱤᱱᱤᱥ ᱠᱟᱱᱟ ᱡᱮ ᱯᱩᱨᱟᱹ ᱣᱟᱨᱞᱰ ᱨᱮᱜᱮ ᱪᱟᱞᱟᱜ ᱛᱟᱦᱮᱱᱟ᱾ ᱦᱳᱭ᱾ ᱛᱚ ᱟᱹᱞᱤᱧᱟᱜ ᱥᱮᱨᱮᱧ ᱱᱚᱝᱠᱟ ᱟᱹᱞᱤᱧ ᱨᱮᱱ ᱯᱷᱮᱥᱵᱩᱠ ᱨᱮ ᱜᱟᱛᱮ ᱱᱮᱯᱟᱞ ᱠᱚᱨᱮ ᱦᱚᱸ ᱢᱮᱱᱟᱜ ᱠᱚᱜᱮᱭᱟ᱾ ᱟᱪᱪᱷᱟ᱾ ᱛᱚ ᱩᱱᱠᱩ ᱠᱚ ᱟᱹᱞᱤᱧᱟᱜ ᱥᱮᱨᱮᱧ ᱟᱹᱰᱤ ᱫᱩᱠ ᱟᱸᱡᱚᱢ ᱠᱟᱜ ᱜᱮᱭᱟ ᱠᱚ, ᱢᱚᱱᱮ ᱨᱮ ᱡᱤᱣᱤ ᱨᱮ ᱢᱟᱨᱥᱟᱞ᱾ ᱛᱤᱱᱟᱹᱜ ᱥᱟᱺᱜᱤᱧ ᱱᱚᱣᱟ ᱠᱚ, ᱛᱚ ᱟᱹᱰᱤ ᱵᱟᱨ ᱠᱚ ᱢᱮᱱ ᱠᱟᱜ ᱞᱤᱧᱟ, "ᱜᱚᱢᱠᱮ, ᱟᱹᱞᱤᱧ ᱴᱷᱮᱱ ᱦᱤᱡᱩᱜ ᱯᱮ ᱟᱨᱠᱤ ᱟᱞᱮ ᱥᱮᱫ᱾" ᱦᱮᱸ᱾ ᱛᱚ ᱟᱹᱞᱤᱧ ᱜᱮ ᱵᱟᱹᱞᱤᱧ ᱤᱪᱪᱷᱟᱹ ᱠᱟᱱᱟ ᱡᱮ ᱢᱮᱱᱛᱮ ᱪᱟᱞᱟᱣ ᱦᱩᱭᱩᱜᱼᱟ ᱟᱨᱠᱤ᱾ ᱟᱭᱢᱟ ᱫᱤᱱ ᱜᱮ ᱠᱚ ᱯᱷᱳᱱ ᱠᱟᱛᱮ ᱦᱚᱸᱠᱚ ᱢᱮᱱ ᱜᱮᱭᱟ ᱡᱮ ᱟᱞᱮ ᱥᱮᱫ ᱦᱤᱡᱩᱜ ᱯᱮ, ᱱᱚᱛᱮ ᱵᱚᱱ ᱥᱩᱴᱤᱝᱟ᱾ ᱟᱪᱪᱷᱟ, ᱟᱪᱪᱷᱟ, ᱟᱪᱪᱷᱟ᱾ ᱩᱱᱠᱩ ᱦᱚᱸ ᱢᱤᱫ ᱵᱟᱨᱭᱟ ᱵᱷᱤᱰᱤᱭᱳ ᱠᱚᱠᱚ ᱠᱚᱨᱟᱣ ᱛᱟᱦᱮᱱ ᱜᱮ᱾ ᱟᱵᱚ ᱥᱟᱱᱛᱟᱲ ᱮᱞᱵᱟᱢ᱾ ᱛᱚ ᱚᱱᱟ ᱱᱮᱯᱟᱞ ᱠᱚᱨᱮ ᱦᱚᱸ ᱟᱹᱞᱤᱧᱟᱜ ᱥᱮᱨᱮᱧ ᱠᱚ ᱪᱟᱞᱟᱣ ᱟᱠᱟᱱ ᱜᱮᱭᱟ ᱟᱨᱠᱤ, ᱚᱱᱟ ᱠᱚᱨᱮ ᱠᱚ ᱟᱸᱡᱚᱢ ᱛᱟᱦᱮᱱ ᱜᱮᱭᱟ᱾ ᱛᱚ ᱤᱪᱪᱷᱟᱹ ᱫᱚ ᱢᱮᱱᱟᱜ ᱜᱮᱭᱟ ᱡᱟᱛᱮ ᱟᱵᱚᱣᱟᱜ ᱥᱟᱱᱛᱟᱲ ᱤᱱᱰᱟᱥᱴᱨᱤ ᱟᱨᱦᱚᱸ ᱞᱟᱦᱟ ᱥᱮᱫ ᱪᱟᱞᱟᱜ ᱛᱟᱵᱚᱱ᱾ ᱱᱚᱣᱟ ᱫᱚ ᱥᱚᱵ ᱦᱚᱲᱟᱜ ᱜᱮ ᱠᱩᱨᱩᱢᱩᱴᱩ ᱛᱟᱦᱮᱱᱟ, ᱟᱹᱞᱤᱧᱟᱜ ᱦᱚᱸ, ᱟᱵᱮᱱᱟᱜ ᱦᱚᱸ᱾ ᱮᱠᱫᱚᱢ᱾ ᱟᱨ ᱟᱨᱦᱚᱸ ᱚᱱᱱᱟᱱᱱᱚ ᱡᱟᱦᱟᱸᱭ ᱟᱨᱴᱤᱥᱴ ᱠᱚ, ᱥᱤᱝᱜᱟᱨ ᱠᱚ ᱢᱮᱱᱟᱜ ᱠᱚᱣᱟ, ᱥᱟᱱᱟᱢ ᱜᱮ ᱱᱤᱭᱟᱹ ᱜᱮ ᱩᱭᱦᱟᱹᱨ ᱫᱚ ᱛᱟᱦᱮᱱ ᱛᱟᱵᱚᱱᱟ᱾ ᱛᱚ ᱟᱵᱮᱱ ᱢᱤᱫᱴᱮᱱ ᱥᱤᱝᱜᱟᱨ ᱦᱤᱥᱟᱹᱵ ᱛᱮ ᱥᱤᱝᱜᱟᱨ ᱠᱚᱣᱟᱜ ᱡᱚᱛᱚ ᱠᱷᱚᱱᱟᱜ ᱠᱚᱥᱴᱚ ᱡᱤᱱᱤᱥ ᱫᱚ ᱪᱮᱫ ᱠᱟᱱᱟ? ᱥᱤᱝᱜᱟᱨ ᱠᱚᱣᱟᱜ ᱥᱚᱵ ᱛᱷᱮᱠᱮ ᱠᱚᱥᱴᱚ ᱡᱤᱱᱤᱥ ᱫᱚ ᱠᱟᱱ ᱛᱟᱠᱚᱣᱟ, ᱟᱹᱞᱤᱧ ᱫᱚᱞᱤᱧ ᱢᱚᱱᱮᱭᱟ, ᱢᱟᱱᱤ ᱯᱨᱚᱵᱞᱮᱢ ᱜᱮ᱾ ᱢᱟᱱᱤ ᱯᱨᱚᱵᱞᱮᱢ ᱜᱮ ᱵᱟᱝ? ᱚᱱᱟ ᱠᱷᱟᱹᱛᱤᱨ ᱛᱮᱜᱮ ᱩᱱᱠᱩ ᱴᱮᱞᱮᱱᱴ ᱵᱟᱝᱠᱚ ᱫᱚ ᱞᱟᱦᱟ ᱟᱭᱢᱟ ᱦᱚᱲ ᱫᱟᱲᱮᱭᱟᱜ ᱴᱷᱮᱱ ᱟᱹᱰᱤ ᱩᱛᱟᱹᱨ ᱢᱮᱱᱟᱜᱼᱟ, ᱢᱮᱱᱠᱷᱟᱱ ᱢᱟᱱᱤ ᱵᱟᱹᱱᱩᱜᱼᱟ ᱡᱚᱛᱚ ᱦᱚᱲ ᱴᱷᱮᱱ᱾ ᱠᱟᱱᱟ᱾ ᱚᱱᱟ ᱜᱮᱛᱚ ᱠᱟᱛᱷᱟ ᱨᱮᱜᱮ ᱠᱚ ᱞᱟᱹᱭ ᱠᱟᱫᱟ, "ᱢᱟᱱᱤ ᱦᱮ ᱛᱚ ᱦᱟᱱᱤ ᱦᱮ᱾" ᱦᱟᱱᱤ ᱦᱮ᱾ ᱥᱟᱹᱨᱤ ᱠᱟᱛᱷᱟ ᱠᱟᱱ ᱜᱮᱭᱟ᱾ ᱛᱚ ᱚᱱᱟ ᱦᱚᱛᱮᱡ ᱛᱮᱜᱮ ᱛᱚ ᱜᱚᱲᱚ ᱥᱚᱯᱚᱦᱚᱫ ᱨᱮᱭᱟᱜ ᱫᱚᱨᱠᱟᱨ ᱠᱟᱱ ᱛᱟᱵᱚᱱᱟ ᱥᱟᱱᱟᱢ ᱠᱚ, ᱦᱮᱸ ᱥᱮ ᱵᱟᱝ? ᱡᱮᱢᱚᱱ ᱱᱤᱛᱚᱜ ᱟᱹᱰᱤ ᱨᱟᱹᱥᱠᱟᱹ ᱵᱩᱡᱩᱜᱼᱟ, ᱟᱵᱚ ᱵᱮᱝᱜᱚᱞ ᱵᱟᱫ ᱠᱟᱛᱮ ᱩᱲᱤᱥᱥᱟ, ᱡᱷᱟᱲᱠᱷᱚᱸᱰ, ᱵᱤᱥᱮᱥ ᱠᱚᱨᱮ ᱫᱩᱢᱠᱟ ᱯᱚᱱᱚᱛ ᱡᱟᱦᱟᱸ ᱠᱟᱱᱟ, ᱚᱱᱟ ᱠᱚᱨᱮ ᱢᱤᱫᱴᱤᱡ ᱯᱚᱨ ᱢᱤᱫᱴᱤᱡ ᱦᱤᱴ ᱦᱤᱴ ᱥᱮᱨᱮᱧ ᱠᱚ ᱮᱢ ᱫᱟᱠᱚ᱾ ᱫᱚᱢᱮ ᱯᱨᱚᱰᱭᱩᱥᱟᱨ᱾ ᱟᱵᱚ ᱵᱮᱝᱜᱚᱞ ᱨᱮ ᱚᱠᱟ ᱞᱮᱠᱟ ᱪᱚᱝ ᱯᱨᱚᱰᱭᱩᱥᱟᱨ ᱵᱟᱠᱚ ᱠᱚᱢ ᱟᱠᱟᱱᱟ᱾ ᱱᱤᱛᱚᱜ ᱱᱚᱜᱼᱚᱭ ᱢᱤᱱᱤᱢᱟᱢ 5-6 ᱢᱟᱥ ᱫᱷᱚᱨᱮ ᱡᱟᱦᱟᱸ ᱧᱮᱞᱚᱜ ᱠᱟᱱᱟ ᱠᱟᱹᱢᱤ ᱦᱚᱨᱟ, ᱟᱵᱚ ᱵᱮᱝᱜᱚᱞ ᱨᱮᱱᱟᱜ, ᱠᱷᱟᱥ ᱠᱚᱨᱮ ᱟᱥᱟᱱᱥᱳᱞ ᱨᱮᱱᱟᱜ ᱞᱤᱧ ᱢᱮᱱᱟ, ᱮᱠᱷᱚᱱ ᱫᱚ ᱟᱹᱰᱤᱴᱟᱜ ᱜᱮ ᱴᱷᱚᱯ ᱢᱮᱱᱟᱜ ᱟᱠᱟᱫᱟ ᱟᱨᱠᱤ, ᱟᱹᱞᱤᱧ ᱚᱱᱠᱟ ᱞᱤᱧ ᱟᱴᱠᱟᱨ ᱮᱫᱟ᱾ ᱡᱟᱦᱟᱸ ᱛᱤᱱᱟᱹᱜ ᱯᱨᱚᱰᱭᱩᱥᱟᱨ ᱠᱚᱠᱚ ᱛᱟᱦᱮᱸ ᱠᱟᱱ ᱛᱟᱵᱚᱱᱟ ᱥᱮ, ᱥᱟᱱᱟᱢ ᱠᱚ ᱮᱠᱷᱚᱱ ᱠᱚ ᱛᱷᱩᱠᱩᱢ ᱛᱷᱟᱠᱟᱢ ᱦᱟᱛᱟᱲ ᱠᱟᱱᱟ ᱟᱨᱠᱤ᱾ ᱡᱟᱦᱟᱸ ᱛᱤᱱᱟᱹᱜ ᱜᱮᱞᱤᱧ ᱯᱷᱳᱱ ᱠᱚ ᱠᱟᱱᱟ, ᱡᱟᱦᱟᱸ ᱛᱤᱱᱟᱹᱜ ᱯᱨᱚᱰᱭᱩᱥᱟᱨ ᱠᱚᱠᱚ ᱛᱟᱦᱮᱸ ᱠᱟᱱᱟ ᱟᱵᱚᱨᱮᱱ, ᱥᱟᱱᱟᱢ ᱠᱚ ᱛᱷᱩᱠᱩᱢ ᱦᱟᱛᱟᱲ ᱠᱟᱱᱟ᱾ ᱟᱫᱚ ᱯᱨᱚᱰᱭᱩᱥᱟᱨ ᱫᱚ ᱢᱟᱱᱮ ᱵᱮᱱ ᱵᱩᱡᱮᱫ ᱜᱮᱭᱟ, ᱢᱟᱱᱤ ᱯᱷᱟᱥᱟᱣ ᱦᱩᱭᱩᱜᱼᱟ᱾ ᱦᱳᱭ, ᱦᱳᱭ᱾ ᱠᱤᱪᱷᱩ ᱦᱚᱭᱛᱳ ᱯᱨᱚᱵᱞᱮᱢ ᱦᱩᱭ ᱟᱠᱟᱱ ᱛᱟᱠᱚᱣᱟ᱾ ᱦᱚᱭᱛᱳ ᱱᱚᱣᱟ ᱞᱚᱠᱰᱟᱣᱩᱱ ᱨᱮᱭᱟᱜ ᱢᱤᱫᱴᱮᱱ ᱯᱨᱚᱵᱞᱮᱢ ᱟᱥᱟᱨ ᱡᱟᱦᱟᱸ ᱵᱚᱱ ᱢᱮᱛᱟᱜ ᱠᱟᱱᱟ, ᱚᱱᱟ ᱯᱟᱲᱟᱣ ᱟᱠᱟᱱᱟ᱾ ᱛᱟᱨᱯᱚᱨᱮ ᱢᱤᱫᱴᱮᱱ ᱥᱮᱨᱮᱧ ᱮᱨᱮᱧᱡᱽᱢᱮᱱᱴ ᱨᱮ, ᱥᱩᱴᱤᱝ ᱨᱮ ᱠᱷᱚᱨᱪᱟ ᱢᱮᱱᱟᱜᱼᱟ᱾ ᱫᱚᱢᱮ ᱠᱷᱚᱨᱪᱟ, ᱫᱚᱢᱮ᱾ ᱟᱹᱰᱤ ᱠᱷᱚᱨᱪᱟ ᱢᱮᱱᱟᱜᱼᱟ᱾ ᱟᱹᱰᱤ ᱩᱛᱟᱹᱨ ᱠᱷᱚᱨᱪᱟ ᱜᱮ ᱢᱮᱱᱟᱜᱼᱟ᱾ ᱦᱚᱲ, ᱠᱤᱪᱷᱩ ᱠᱤᱪᱷᱩ ᱦᱚᱲ ᱠᱚ ᱢᱮᱱᱟ ᱡᱮ ᱚᱛᱤ ᱥᱚᱦᱚᱡ ᱛᱮᱜᱮ ᱡᱟᱹᱱᱤᱡ ᱵᱷᱤᱰᱤᱭᱳ ᱦᱩᱭᱩᱜ ᱛᱟᱦᱮᱱᱟ᱾ ᱢᱮᱱᱠᱷᱟᱱ ᱡᱟᱦᱟᱸᱭ ᱠᱚ ᱠᱟᱹᱢᱤ ᱛᱟᱦᱮᱱᱟ, ᱩᱱᱠᱩ ᱠᱚ ᱵᱟᱰᱟᱭᱟ᱾ ᱡᱮᱢᱚᱱ ᱢᱤᱫᱴᱮᱱ ᱜᱚᱜᱚ ᱦᱚᱲ ᱫᱟᱠᱟ ᱤᱥᱤᱱ ᱫᱟᱭ, ᱩᱱᱤ ᱵᱟᱰᱟᱭᱟ ᱛᱤᱱᱟᱹᱜ ᱫᱟᱜ ᱨᱮ ᱛᱤᱱᱟᱹᱜ ᱪᱟᱣᱞᱮ ᱠᱷᱟᱸᱡᱚ ᱞᱮᱠᱷᱟᱱ ᱤᱥᱤᱱᱚᱜ ᱛᱟᱦᱮᱱᱟ᱾ ᱮᱠᱫᱚᱢ᱾ ᱦᱮᱸ, ᱛᱚ ᱢᱤᱫᱴᱮᱱ ᱯᱨᱚᱰᱭᱩᱥᱟᱨ ᱩᱱᱤ ᱵᱟᱰᱟᱭᱟ ᱡᱮ ᱢᱤᱫᱴᱮᱱ ᱥᱮᱨᱮᱧ ᱨᱮ ᱛᱤᱱᱟᱹᱜ ᱠᱷᱚᱨᱪᱟ ᱢᱮᱱᱟᱜᱼᱟ᱾ ᱮᱠᱫᱚᱢ, ᱮᱠᱫᱚᱢ᱾ ᱛᱚ ᱚᱱᱮ ᱠᱚ ᱵᱮᱯᱟᱨ ᱦᱚᱸ ᱢᱮᱱᱟᱜ ᱛᱟᱵᱚᱱᱟ ᱟᱵᱚᱣᱟᱜ ᱥᱟᱱᱛᱟᱲ᱾ ᱟᱪᱪᱷᱟ, ᱟᱵᱮᱱ ᱢᱟᱛᱚ ᱥᱮᱨᱮᱧ ᱠᱚᱫᱚ ᱵᱮᱱ ᱠᱚᱨᱟᱣ, ᱟᱪᱪᱷᱟ, ᱥᱟᱢᱟᱡᱤᱠ ᱠᱟᱹᱢᱤ ᱥᱟᱶ ᱦᱚᱸ ᱫᱚᱢᱮ ᱡᱩᱠᱛᱚ ᱢᱮᱱᱟᱜ ᱵᱮᱱᱟ, ᱫᱚᱢᱮ ᱥᱟᱢᱟᱡᱤᱠ ᱠᱟᱹᱢᱤ ᱥᱟᱶ ᱡᱩᱠᱛᱚ ᱢᱮᱱᱟᱜ ᱵᱮᱱᱟ᱾ ᱛᱚ ᱵᱟᱱᱟᱨ ᱠᱟᱹᱢᱤ ᱟᱨ ᱱᱚᱜᱼᱚᱭ ᱚᱲᱟᱜ, ᱥᱟᱢᱟᱡᱤᱠ, ᱥᱮᱨᱮᱧ, ᱚᱲᱟᱜ, ᱯᱮᱭᱟ ᱢᱤᱫ ᱥᱟᱶᱛᱮ ᱪᱤᱠᱟᱹ ᱛᱮᱵᱮᱱ ᱢᱮᱱᱴᱮᱱᱮᱱᱥ ᱫᱟ? ᱟᱹᱞᱤᱧ ᱫᱚ ᱥᱟᱢᱟᱡᱤᱠ ᱠᱟᱹᱢᱤ ᱨᱮᱦᱚᱸ ᱡᱚᱯᱲᱟᱣ ᱢᱮᱱᱟᱜ ᱞᱤᱧ ᱜᱮᱭᱟ᱾ ᱟᱹᱫᱤᱵᱟᱹᱥᱤ ᱥᱟᱶᱛᱟ ᱥᱮᱪᱮᱫ ᱢᱟᱱᱰᱣᱟ ᱡᱟᱦᱟᱸ ᱜᱟᱶᱛᱟ ᱢᱮᱱᱟᱜ ᱛᱟᱞᱮᱭᱟ, ᱛᱚ ᱱᱚᱣᱟ ᱨᱮᱱ ᱟᱹᱞᱤᱧ ᱯᱨᱮᱥᱤᱰᱮᱱᱴ ᱠᱟᱱᱟᱞᱤᱧ᱾ ᱟᱪᱪᱷᱟ᱾ ᱟᱨ ᱥᱩᱯᱚᱞ ᱥᱚᱨᱮᱱ ᱡᱟᱦᱟᱸᱭ ᱟᱵᱚᱨᱮᱱ ᱠᱮᱢᱨᱟᱢᱮᱱ ᱜᱚᱢᱠᱮ, ᱱᱩᱭ ᱱᱚᱣᱟ ᱨᱮᱱ ᱢᱮᱢᱵᱟᱨᱥᱤᱯ ᱞᱮᱠᱟ ᱛᱮᱦᱚᱸ ᱢᱮᱱᱟᱭ ᱛᱟᱵᱚᱱᱟ᱾ ᱟᱪᱪᱷᱟ, ᱟᱪᱪᱷᱟ, ᱟᱪᱪᱷᱟ᱾ ᱟᱹᱰᱤ ᱨᱟᱹᱥᱠᱟᱹ ᱠᱟᱛᱷᱟ ᱠᱟᱱᱟ᱾ ᱛᱚ ᱟᱹᱰᱤ ᱜᱮ ᱜᱚᱲᱚ ᱥᱚᱯᱚᱦᱚᱫ ᱮᱢᱚᱜ ᱛᱟᱦᱮᱱᱟ ᱯᱨᱚᱛᱤ ᱥᱮᱨᱢᱟ ᱜᱮ᱾ ᱟᱹᱰᱤ ᱵᱟᱹᱲᱤᱡ᱾ ᱛᱚ ᱱᱚᱣᱟ ᱠᱚᱨᱮ ᱟᱹᱞᱤᱧ ᱜᱟᱶᱛᱟ ᱥᱟᱶ ᱛᱮᱦᱚᱸ ᱡᱚᱲᱤᱛᱚ ᱢᱮᱱᱟᱜ ᱞᱤᱧᱟ, ᱥᱚᱢᱟᱡᱽ ᱥᱟᱶ ᱟᱨᱠᱤ᱾ ᱥᱳᱥᱟᱞ ᱣᱟᱨᱠᱟᱨ ᱦᱚᱸ ᱠᱟᱱᱟᱞᱤᱧ, ᱚᱱᱚᱞᱤᱭᱟᱹ, ᱥᱤᱝᱜᱟᱨ, ᱱᱚᱣᱟ ᱠᱚᱦᱚᱸ ᱠᱟᱱᱟᱞᱤᱧ᱾ ᱛᱚ ᱚᱥᱩᱵᱤᱫᱷᱟ ᱫᱚ ᱦᱤᱡᱩᱜ ᱛᱟᱦᱮᱱ ᱜᱮᱭᱟ᱾ ᱢᱮᱱᱠᱷᱟᱱ ᱟᱹᱞᱤᱧ ᱵᱟᱝ, ᱟᱹᱰᱤ ᱠᱷᱚᱡ ᱟᱹᱰᱤ ᱫᱩᱠ ᱦᱮᱡ ᱟᱹᱞᱤᱧᱟ, ᱟᱹᱰᱤ ᱴᱮᱱᱥᱚᱱ ᱠᱚ ᱮᱢᱟᱞᱤᱧᱟ ᱡᱟᱦᱟᱱᱟᱜ ᱯᱨᱳᱜᱨᱟᱢ ᱨᱮ ᱥᱮ ᱡᱟᱦᱟᱸᱭᱟᱜ ᱠᱟᱛᱷᱟ ᱛᱮᱦᱚᱸ᱾ ᱱᱚᱝᱠᱟ ᱡᱟᱦᱟᱸᱭ ᱜᱟᱛᱮ ᱠᱚ ᱥᱚᱸᱜᱮ ᱚᱱᱠᱟᱱᱟᱜ ᱠᱟᱛᱷᱟ ᱠᱚ ᱢᱮᱛᱟᱞᱤᱧ ᱜᱮᱭᱟ ᱡᱟᱦᱟᱸ ᱫᱚ ᱢᱚᱱᱮ ᱨᱮ ᱵᱟᱝ ᱥᱚᱡᱡᱚᱜᱼᱟ᱾ ᱛᱚ ᱟᱹᱞᱤᱧ ᱚᱱᱟᱞᱤᱧ ᱦᱤᱲᱤᱧ ᱛᱟᱦᱮᱱᱟ, ᱵᱟᱲᱟᱭᱟ ᱵᱮᱱ, ᱥᱮᱨᱮᱧ ᱠᱟᱛᱮ ᱜᱮ᱾ ᱵᱟᱹᱞᱤᱧ ᱢᱟᱭᱤᱱᱰ ᱮᱫ ᱛᱟᱠᱚ ᱛᱟᱦᱮᱸᱫ᱾ ᱚᱱᱟ ᱫᱚ ᱢᱤᱫᱴᱮᱱ ᱨᱟᱱ ᱠᱟᱱ ᱛᱟᱵᱮᱱᱟ᱾ ᱨᱟᱱ ᱠᱟᱱ ᱛᱟᱹᱞᱤᱧᱟ᱾ ᱥᱮᱨᱮᱧ ᱵᱟᱲᱟ ᱠᱮᱫ ᱜᱮᱞᱤᱧ᱾ ᱵᱟᱥ, ᱟᱫᱚ ᱚᱱᱠᱟ ᱠᱟᱛᱮ ᱜᱮ ᱟᱹᱞᱤᱧ ᱞᱤᱧ ᱩᱱᱠᱩᱣᱟᱜ ᱨᱟᱹᱜᱤ ᱞᱤᱧ ᱪᱟᱵᱟᱭ ᱛᱟᱦᱮᱱᱟ᱾ ᱵᱟᱹᱞᱤᱧ ᱫᱚᱦᱚ ᱠᱟᱜ ᱛᱟᱦᱮᱱᱟ ᱚᱠᱚᱭ ᱦᱚᱲ ᱴᱷᱮᱱ ᱨᱟᱹᱜᱤ᱾ ᱟᱹᱞᱤᱧ ᱚᱱᱠᱟᱱᱟᱞᱤᱧ᱾ ᱦᱳᱭᱛᱳ ᱡᱟᱦᱟᱸᱭ ᱥᱚᱸᱜᱮ ᱛᱮᱦᱮᱧ ᱜᱮᱞᱤᱧ ᱠᱷᱟᱹᱯᱟᱹᱨᱤᱭᱮᱱᱟ ᱛᱚ ᱮᱲᱮ ᱮᱲᱮ, ᱜᱟᱯᱟ ᱠᱷᱟᱡ ᱜᱮ ᱟᱹᱞᱤᱧ ᱛᱮᱜᱮ ᱞᱤᱧ ᱨᱚᱲᱟᱭᱟ᱾ ᱟᱹᱞᱤᱧᱟᱜ ᱢᱚᱱᱮ ᱨᱮ ᱨᱟᱜᱽ ᱨᱚᱥ ᱵᱚᱞᱮ ᱡᱤᱱᱤᱥ ᱟᱹᱰᱤ ᱠᱚᱢ ᱜᱮᱭᱟ ᱟᱨᱠᱤ᱾ ᱵᱟᱝ, ᱚᱱᱠᱟ ᱜᱮ ᱫᱚᱨᱠᱟᱨ ᱠᱟᱱᱟ᱾ ᱟᱨ ᱨᱟᱹᱜᱤ ᱠᱟᱛᱮ ᱪᱮᱫ ᱵᱮᱱ ᱪᱤᱠᱟᱹᱭᱟ? ᱥᱮ ᱛᱚ ᱢᱤᱫ ᱡᱟᱭᱜᱟ ᱨᱮᱱ ᱦᱚᱲ ᱠᱟᱱ ᱜᱮᱭᱟ ᱵᱚᱱ ᱥᱮ᱾ ᱛᱟᱦᱚᱞᱮ ᱱᱚᱣᱟ ᱢᱟᱛᱚᱞᱤᱧ ᱵᱩᱡᱽ ᱵᱟᱲᱟ ᱠᱮᱫ ᱜᱮᱭᱟ, ᱱᱤᱛᱚᱜ ᱦᱚᱸ ᱢᱚᱡᱽ ᱜᱮ ᱪᱟᱞᱟᱜ ᱠᱟᱱᱟ᱾ ᱟᱵᱮᱱ ᱫᱚᱢᱮ ᱵᱮᱱ ᱥᱮᱨᱮᱧ ᱵᱟᱲᱟᱭᱮᱫ ᱛᱟᱦᱮᱱ ᱢᱤᱫᱴᱮᱱ ᱥᱴᱮᱡᱽ ᱨᱮ᱾ ᱟᱪᱪᱷᱟ᱾ ᱚᱱᱟ ᱫᱚ ᱚᱠᱚᱭᱟᱜ ᱥᱮᱨᱮᱧ ᱠᱟᱱᱟ ᱟᱹᱞᱤᱧ ᱫᱚ ᱴᱷᱤᱠ ᱢᱚᱛᱚ ᱵᱟᱹᱞᱤᱧ ᱞᱟᱹᱭ ᱫᱟᱲᱮᱭᱟᱜᱼᱟ᱾ ᱢᱟᱭᱟ ᱱᱟᱹᱲᱤ ᱛᱮ ᱢᱚᱱᱮ ᱦᱚᱭ᱾ ᱢᱟᱭᱟ ᱱᱟᱹᱲᱤ ᱛᱮ᱾ ᱢᱟᱭᱟ ᱱᱟᱹᱲᱤ ᱥᱮ ᱢᱟᱭᱟ ᱡᱷᱟᱹᱞᱤ ᱛᱮ, ᱡᱟᱦᱟᱱᱟᱜ ᱜᱮ ᱱᱚᱝᱠᱟᱱᱟᱜ ᱢᱤᱫᱴᱮᱡ ᱥᱮᱨᱮᱧ ᱛᱟᱦᱮᱸ ᱠᱟᱱᱟ᱾ ᱥᱴᱮᱡᱽ ᱨᱮ ᱟᱵᱮᱱᱟᱜ ᱫᱚᱢᱮ ᱦᱤᱴ ᱥᱮᱨᱮᱧ ᱛᱟᱦᱮᱸ ᱠᱟᱱᱟ᱾ ᱟᱪᱪᱷᱟ᱾ ᱴᱷᱤᱠ ᱜᱮᱭᱟ, ᱟᱫᱚ ᱚᱱᱟ ᱥᱮᱨᱮᱧ ᱟᱹᱞᱤᱧ ᱠᱟᱹᱴᱤᱡ ᱪᱩᱞᱩᱝ ᱟᱸᱡᱚᱢ ᱥᱟᱱᱟᱭᱮᱫ ᱞᱤᱧᱟ᱾ ᱟᱹᱞᱤᱧ ᱫᱚ ᱥᱩᱫᱷᱩ ᱫᱚ ᱵᱟᱝ, ᱥᱟᱶᱛᱮ ᱟᱵᱚᱣᱟᱜ ᱱᱚᱣᱟ ᱪᱮᱱᱮᱞ ᱥᱮᱫ ᱠᱷᱚᱱ ᱡᱟᱦᱟᱸ ᱛᱤᱱᱟᱹᱜ ᱜᱮ ᱫᱚᱨᱥᱚᱠ ᱠᱚᱠᱚ ᱧᱮᱞᱟ ᱠᱚ ᱥᱮ ᱜᱟᱯᱟ ᱫᱤᱱ ᱦᱤᱞᱳᱜ ᱦᱚᱸ ᱟᱵᱮᱱᱟᱜ ᱱᱚᱣᱟ ᱠᱚ ᱧᱮᱞᱟ ᱠᱚ, ᱛᱚ ᱚᱱᱟ ᱥᱮᱨᱮᱧ ᱟᱹᱞᱤᱧ ᱟᱸᱡᱚᱢ ᱥᱟᱱᱟᱭᱮᱫ ᱞᱤᱧᱟ ᱠᱟᱹᱴᱤᱡ ᱟᱵᱮᱱᱟᱜ᱾ ᱟᱪᱪᱷᱟ᱾ ᱢᱮᱱᱛᱮ᱾ ᱢᱟᱭᱟ ᱱᱟᱹᱲᱤ ᱛᱮ ᱡᱟᱦᱟᱸ ᱥᱮᱨᱮᱧ ᱠᱟᱱᱟ, ᱱᱚᱣᱟ ᱥᱮᱨᱮᱧ ᱫᱚ ᱡᱚᱫᱩᱱᱟᱛᱷ ᱜᱚᱢᱠᱮ ᱛᱟᱹᱠᱤᱱ ᱟᱨ ᱥᱚᱨᱱᱚᱢᱚᱭᱤ ᱡᱟᱦᱟᱸᱭ ᱢᱮᱱᱟᱭ ᱛᱟᱵᱚᱱᱟ, ᱟᱹᱞᱤᱧ ᱨᱮᱱ ᱛᱤᱱᱟᱹᱜ ᱥᱤᱵᱤᱞ ᱢᱟ ᱛᱤᱱᱟᱹᱜ ᱫᱩᱞᱟᱹᱲ ᱢᱟ, ᱚᱱᱟ ᱨᱮ ᱥᱮᱨᱮᱧ ᱠᱟᱜᱼᱟ ᱞᱤᱧ ᱥᱚᱸᱜᱮ᱾ ᱟᱪᱪᱷᱟ, ᱟᱪᱪᱷᱟ᱾ ᱩᱱᱠᱤᱱᱟᱜ ᱥᱮᱨᱮᱧ ᱠᱟᱱᱟ᱾ ᱱᱤᱭᱟᱹ ᱥᱮᱨᱮᱧ ᱫᱚ ᱨᱮᱠᱚᱨᱰᱤᱝ ᱦᱩᱭ ᱞᱮᱱᱟ ᱡᱟᱹᱱᱤᱡ ᱪᱚ, ᱟᱹᱞᱤᱧ ᱚᱱᱠᱟ ᱞᱤᱧ ᱦᱩᱫᱤᱥᱟ, ᱚᱠᱷᱚᱭ ᱠᱩᱢᱟᱨ ᱥᱴᱩᱰᱤᱭᱳ, ᱜᱤᱨᱢᱤᱴ ᱢᱳᱲ ᱨᱮ᱾ ᱟᱪᱪᱷᱟ᱾ ᱚᱠᱷᱚᱭ ᱫᱟ ᱥᱴᱩᱰᱤᱭᱳ᱾ ᱟᱵᱚ ᱱᱚᱰᱮ ᱜᱮ ᱛᱟᱦᱚᱞᱮ᱾ ᱦᱮᱸ, ᱟᱨ ᱥᱮᱨᱮᱧ ᱫᱚ ᱚᱞ ᱠᱟᱜ ᱛᱟᱦᱮᱱᱟ ᱥᱤᱨᱡᱚᱱ᱾ ᱵᱟᱸᱠᱩᱲᱟ ᱨᱮᱱ ᱠᱚᱲᱟ ᱠᱟᱱᱟᱭ᱾ ᱛᱚ ᱟᱹᱰᱤ ᱢᱤᱫ ᱥᱚᱢᱚᱭ ᱟᱹᱰᱤ ᱦᱤᱴ ᱥᱮᱨᱮᱧ ᱛᱟᱦᱮᱸ ᱠᱟᱱᱟ, ᱢᱟᱭᱟ ᱱᱟᱹᱲᱤ ᱛᱮ᱾ ᱦᱮᱸ, ᱛᱚ ᱚᱱᱟ ᱥᱮᱨᱮᱧ ᱟᱹᱞᱤᱧ ᱡᱟᱦᱟᱸ ᱠᱚᱨᱮ ᱜᱮᱞᱤᱧ ᱪᱟᱞᱟᱜ ᱠᱟᱱ ᱛᱟᱦᱮᱱᱟ, ᱟᱹᱞᱤᱧ ᱴᱷᱮᱱ ᱴᱨᱮᱠ ᱛᱟᱦᱮᱸ ᱠᱟᱱᱟ᱾ ᱟᱹᱞᱤᱧ ᱚᱸᱰᱮ ᱟᱹᱰᱤ ᱩᱛᱟᱹᱨ ᱥᱮᱨᱮᱧ ᱞᱤᱧ ᱨᱮᱠᱚᱨᱰᱤᱝ ᱠᱟᱜ ᱛᱟᱦᱮᱱᱟ ᱟᱹᱞᱤᱧ ᱦᱚᱸ, ᱢᱟᱨᱥᱟᱞ, ᱛᱤᱱᱟᱹᱜ ᱥᱤᱵᱤᱞ ᱢᱟ ᱛᱤᱱᱟᱹᱜ ᱫᱩᱞᱟᱹᱲ ᱢᱟ, ᱢᱚᱱᱮ ᱨᱮ ᱡᱤᱣᱤ ᱨᱮ, ᱥᱚᱵ ᱚᱠᱷᱚᱭ ᱫᱟ ᱴᱷᱮᱱ ᱠᱷᱚᱱ ᱜᱮ ᱠᱚᱨᱟᱣ ᱦᱩᱭ ᱠᱟᱱ ᱛᱟᱦᱮᱱᱟ᱾ ᱛᱚ ᱢᱤᱫ ᱥᱚᱢᱚᱭ ᱡᱟᱦᱟᱸ ᱨᱮᱜᱮ ᱞᱤᱧ ᱪᱟᱞᱟᱜ ᱠᱟᱱ ᱛᱟᱦᱮᱱᱟ, ᱢᱟᱭᱟ ᱱᱟᱹᱲᱤ ᱛᱮ ᱟᱹᱞᱤᱧ ᱞᱤᱧ ᱥᱮᱨᱮᱧᱮᱫ ᱛᱟᱦᱮᱱᱟ, ᱟᱹᱞᱤᱧ ᱦᱚᱸ ᱫᱚᱢᱮ ᱞᱤᱧ ᱪᱚᱭᱮᱥᱟᱜ ᱠᱟᱱ ᱛᱟᱦᱮᱱᱟ, ᱟᱹᱰᱤ ᱦᱤᱴ ᱥᱮᱨᱮᱧ ᱛᱟᱦᱮᱸ ᱠᱟᱱᱟ᱾ ᱛᱚ ᱢᱩᱱᱤ, ᱡᱟᱦᱟᱸ ᱥᱚᱨᱱᱚᱢᱚᱭᱤ ᱟᱨ ᱡᱚᱫᱩᱱᱟᱛᱷ ᱡᱟᱦᱟᱸ ᱢᱮᱱᱟᱜ ᱠᱤᱱᱟ, ᱛᱚ ᱩᱱᱠᱤᱱ ᱠᱷᱚᱱ ᱦᱚᱸ ᱠᱚᱢ ᱫᱚ ᱵᱟᱹᱞᱤᱧ ᱥᱮᱨᱮᱧᱮᱫ ᱛᱟᱦᱮᱱᱟ᱾ ᱯᱟᱥᱮᱡ ᱪᱚ ᱩᱱᱠᱤᱱ ᱠᱷᱚᱱ ᱦᱚᱸ ᱴᱚᱯ ᱨᱮ ᱯᱟᱥᱮᱡ ᱟᱨ ᱞᱤᱧ ᱥᱮᱨᱮᱧᱮᱫ ᱛᱟᱦᱮᱱᱟ, ᱴᱚᱯ ᱠᱞᱟᱥ ᱨᱮ᱾ ᱛᱚᱠᱷᱚᱱ ᱢᱤᱫ ᱥᱚᱢᱚᱭ ᱟᱹᱞᱤᱧ ᱥᱮᱨᱮᱧ ᱨᱮᱫᱚ ᱯᱩᱨᱟᱹ ᱢᱟᱱᱮ ᱛᱟᱵᱚᱲ ᱛᱳᱲ ᱞᱤᱧ ᱥᱮᱨᱮᱧ ᱞᱮᱫᱟ ᱢᱤᱫ ᱥᱚᱢᱚᱭ, ᱡᱟᱦᱟᱸ ᱥᱴᱮᱡᱽ ᱯᱨᱳᱜᱨᱟᱢ ᱠᱚᱨᱮ᱾ ᱠᱮᱢᱨᱟ ᱛᱮ ᱵᱟᱝ ᱥᱩᱴᱤᱝ ᱦᱩᱭ ᱞᱮᱱᱟ, ᱯᱟᱥᱮᱡ ᱪᱚ ᱚᱱᱟ ᱭᱟᱫ ᱢᱤᱫᱴᱮᱱ ᱛᱟᱦᱮᱸ ᱠᱚᱜᱼᱟ ᱛᱚᱠᱷᱚᱱ, ᱦᱳᱭ᱾ ᱡᱟᱦᱟᱸ ᱟᱹᱞᱤᱧ ᱮᱢᱟᱣᱟᱜ ᱠᱟᱱ ᱛᱟᱦᱮᱱᱟ ᱥᱴᱮᱡᱽ ᱨᱮ ᱮᱠᱥᱮᱱ᱾ ᱛᱚ ᱵᱤᱥᱟᱞ ᱦᱚᱲ ᱠᱚ ᱢᱚᱱᱮᱭᱮᱫ ᱛᱟᱦᱮᱸ ᱠᱟᱱᱟ, ᱟᱹᱰᱤ ᱟᱭᱢᱟ ᱡᱟᱭᱜᱟ ᱨᱮᱞᱤᱧ ᱥᱮᱨᱮᱧ ᱠᱟᱫᱟ, ᱦᱚᱲ ᱠᱚ ᱢᱚᱱᱮᱭᱟ ᱟᱢᱟᱜ ᱜᱮ ᱠᱟᱱᱟ, ᱟᱢᱟᱜ ᱜᱮ ᱠᱟᱱᱟ᱾ ᱟᱫᱚ ᱠᱤᱪᱷᱩ ᱠᱤᱪᱷᱩ ᱦᱚᱲ ᱱᱤᱛ ᱨᱮᱦᱚᱸ ᱠᱚ ᱢᱮᱱᱟ ᱡᱮ ᱦᱤᱨᱟᱞᱟᱞᱟᱜ ᱜᱮ ᱠᱟᱱᱟ᱾ ᱛᱚ ᱯᱚᱨᱮᱛᱮ ᱱᱚᱝᱠᱟ ᱠᱚ ᱟᱸᱫᱷᱟ ᱯᱟᱹᱛᱭᱟᱹᱣ᱾ ᱟᱸᱫᱷᱟ ᱯᱟᱹᱛᱭᱟᱹᱣ᱾ ᱟᱫᱚᱞᱤᱧ ᱢᱮᱛᱟ ᱠᱚᱣᱟ, "ᱵᱟᱝ ᱭᱟ, ᱱᱚᱣᱟ ᱫᱚ ᱤᱧᱟᱹᱜ ᱫᱚ ᱵᱟᱝ ᱠᱟᱱᱟ᱾ ᱤᱧ ᱫᱚ ᱥᱚᱨᱱᱚᱢᱚᱭᱤ ᱢᱩᱨᱢᱩ ᱟᱨ ᱡᱚᱫᱩᱱᱟᱛᱷ ᱛᱟᱹᱠᱤᱱ ᱠᱤᱱ ᱥᱮᱨᱮᱧ ᱠᱟᱜᱼᱟ᱾" ᱛᱚ ᱫᱚᱢᱮ ᱢᱚᱡᱽ ᱥᱮᱨᱮᱧ᱾ ᱛᱚ ᱚᱱᱟ ᱥᱮᱨᱮᱧ ᱡᱩᱫᱤ ᱠᱟᱹᱴᱤᱡ ᱪᱩᱞᱩᱝ ᱵᱮᱱ ᱟᱸᱡᱚᱢ ᱟᱹᱞᱤᱧᱟ᱾ ᱟᱸᱡᱚᱢ ᱵᱮᱱᱟᱞᱤᱧ? ᱟᱪᱪᱷᱟ, ᱪᱮᱥᱴᱟᱭᱟᱞᱤᱧ, ᱠᱟᱹᱴᱤᱡ ᱪᱩᱞᱩᱝ ᱜᱮᱞᱤᱧ ᱟᱸᱡᱚᱢ ᱵᱮᱱᱟ, ᱪᱮᱫᱟᱜ ᱟᱹᱰᱤ ᱫᱤᱱ ᱨᱮᱱᱟᱜ ᱥᱮᱨᱮᱧ ᱠᱟᱱᱟ, ᱥᱮᱨᱮᱧ ᱵᱟᱲᱟᱭᱮᱫ ᱛᱟᱦᱮᱱᱟᱞᱤᱧ᱾ ᱟᱹᱞᱤᱧ ᱦᱚᱸ ᱠᱟᱛᱷᱟ ᱠᱚ ᱩᱱᱟᱹᱜ ᱯᱟᱥᱮᱡ ᱪᱚ ᱵᱟᱝᱞᱤᱧ ᱫᱤᱥᱟᱹᱭᱟ, ᱴᱷᱤᱠ ᱜᱮᱭᱟ? ᱴᱷᱤᱠᱟᱹᱱ ᱜᱮᱭᱟ, ᱴᱷᱤᱠᱟᱹᱱ ᱜᱮᱭᱟ᱾ ᱥᱮᱨᱮᱧ ᱫᱟᱞᱤᱧ ᱛᱟᱦᱚᱞᱮ, ᱦᱮᱸ? ᱢᱟᱭᱟ ᱱᱟᱹᱲᱤ ᱛᱮ ᱥᱟᱹᱜᱟᱹᱭ ᱫᱚ ᱛᱚᱯᱚᱞᱮᱱ, ᱥᱤᱵᱤᱞ ᱥᱚᱦᱟᱜᱽ ᱛᱮ ᱢᱟᱭᱟ ᱦᱚᱸ ᱜᱟᱵᱟᱱᱮᱱ᱾ ᱢᱟᱭᱟ ᱱᱟᱹᱲᱤ ᱛᱮ ᱥᱟᱹᱜᱟᱹᱭ ᱫᱚ ᱛᱚᱯᱚᱞᱮᱱ, ᱥᱤᱵᱤᱞ ᱥᱚᱦᱟᱜᱽ ᱛᱮ ᱢᱟᱭᱟ ᱦᱚᱸ ᱜᱟᱵᱟᱱᱮᱱ᱾ ᱮᱱᱛᱮ ᱢᱚᱱᱮ ᱠᱷᱚᱡᱟ ᱩᱨᱜᱩᱢ ᱫᱩᱞᱟᱹᱲ ᱟᱢᱟᱝ ᱠᱚᱲᱟᱢ ᱠᱚᱞᱮᱱ᱾ ᱜᱟᱛᱮ ᱠᱟᱛᱷᱟ ᱞᱟᱝ ᱮᱯᱮᱢᱟ, ᱡᱚᱱᱚᱢ ᱡᱚᱱᱚᱢ ᱠᱷᱚᱱᱟᱝ ᱮᱭᱟᱭ ᱡᱚᱱᱚᱢ᱾ ᱜᱟᱛᱮ ᱠᱟᱛᱷᱟ ᱞᱟᱝ ᱫᱚᱦᱚᱭᱟ, ᱡᱚᱱᱚᱢ ᱡᱚᱱᱚᱢ ᱠᱷᱚᱱᱟᱝ ᱮᱭᱟᱭ ᱡᱚᱱᱚᱢ᱾